ᱠᱟᱱᱟᱞᱤᱧ, ᱟᱪᱪᱷᱟ, ᱱᱚᱣᱟ ᱯᱮᱥᱟ ᱮᱠᱴ ᱛᱮᱫᱚ ᱪᱮᱫ ᱟᱵᱚᱣᱟᱜ ᱯᱨᱚᱵᱷᱟᱵᱤᱛᱚᱜ ᱠᱟᱱᱟ? ᱯᱮᱥᱟ ᱮᱠᱴ ᱨᱮᱫᱚ ᱡᱩᱫᱤ ᱟᱹᱵᱤᱱᱟᱜ ᱢᱟᱲᱟᱝ ᱠᱷᱚᱱ ᱜᱮ, ᱟᱹᱵᱤᱱ ᱩᱫᱟᱦᱚᱨᱚᱱ ᱞᱮᱠᱟᱛᱮ, ᱟᱹᱵᱤᱱ ᱚᱲᱟᱜ ᱨᱮ ᱵᱟᱵᱟ ᱢᱮᱱᱟᱭ ᱜᱮᱭᱟ᱾ ᱟᱹᱵᱤᱱ ᱚᱲᱟᱜ ᱨᱮ ᱵᱟᱵᱟ ᱢᱮᱱᱟᱭ ᱜᱮᱭᱟ, ᱡᱮᱛᱮ ᱚᱲᱟᱜ ᱨᱮ ᱵᱟᱵᱟ ᱢᱮᱱᱟᱜ ᱠᱚᱣᱟ, ᱟᱨ ᱩᱱᱤ ᱵᱟᱵᱟ ᱛᱟᱦᱮᱱ ᱛᱩᱞᱩᱡ ᱟᱨᱚ ᱮᱴᱟᱜᱤᱡ ᱵᱟᱵᱟ ᱡᱩᱫᱤ ᱵᱤᱱ ᱟᱹᱜᱩᱭᱮᱭᱟ, ᱱᱚᱝᱠᱟ ᱥᱚᱢᱵᱷᱚᱵ ᱵᱟᱭ ᱦᱩᱭ ᱫᱟᱲᱮᱭᱟᱜᱼᱟ᱾ 243M ᱨᱮ ᱱᱚᱣᱟᱭ ᱢᱮᱱ ᱟᱠᱟᱫᱼᱟᱭ ᱡᱮ ᱡᱟᱦᱟᱸ ᱜᱮ ᱥᱤᱰᱩᱞ ᱮᱨᱤᱭᱟ ᱢᱮᱱᱟᱜᱼᱟ, ᱡᱟᱦᱟᱸ ᱨᱮ ᱟᱹᱫᱤᱵᱟᱹᱥᱤ ᱠᱚᱣᱟᱜ ᱯᱨᱚᱛᱷᱟᱜᱚᱛ ᱵᱮᱵᱚᱥᱛᱷᱟ ᱢᱮᱱᱟᱜᱼᱟ, ᱚᱱᱟ ᱪᱮᱛᱟᱱ ᱨᱮᱫᱚ ᱯᱮᱥᱟ ᱮᱠᱴ ᱦᱩᱭᱮᱱ ᱪᱟᱦᱮ ᱢᱮᱥᱟ ᱮᱠᱴ ᱦᱩᱭᱮᱱ, ᱱᱚᱰᱮ ᱫᱚ ᱵᱟᱭ ᱞᱟᱹᱜᱩ ᱫᱟᱲᱮᱭᱟᱜᱼᱟᱭ᱾ ᱛᱚ ᱯᱟᱵᱽᱞᱤᱠ ᱱᱳᱴᱤᱯᱷᱤᱠᱮᱥᱚᱱ ᱮ ᱡᱟᱹᱨᱤᱭᱟᱭ ᱚᱱᱟ ᱠᱟᱹᱱᱩᱱ ᱨᱮᱱᱟᱜ, ᱯᱮᱥᱟ ᱮᱠᱴ ᱨᱮᱱᱟᱜ, ᱛᱚᱵᱮ ᱮᱱᱟᱝ ᱚᱱᱟ ᱯᱮᱥᱟ ᱮᱠᱴ ᱱᱚᱰᱮ ᱞᱟᱹᱜᱩ ᱫᱟᱲᱮᱭᱟᱜᱼᱟ᱾ ᱮᱱᱠᱷᱟᱱ ᱯᱟᱵᱽᱞᱤᱠ ᱱᱳᱴᱤᱯᱷᱤᱠᱮᱥᱚᱱ ᱵᱟᱭ ᱦᱩᱭ ᱟᱠᱟᱱᱟ᱾ ᱪᱮᱫᱟᱜ ᱢᱳᱦᱚᱱ ᱵᱷᱟᱜᱽᱣᱟᱛ ᱪᱟᱦᱮ ᱵᱤᱡᱮᱯᱤ ᱟᱨᱮᱥᱮᱥ ᱠᱚ ᱢᱮᱱᱮᱜᱼᱟ ᱠᱤ ᱥᱚᱝᱵᱤᱫᱷᱟᱱ ᱵᱚᱱ ᱵᱚᱫᱚᱞᱟ ᱟᱨ ᱦᱤᱱᱫᱩ ᱨᱟᱥᱴᱨ ᱵᱚᱱ ᱵᱮᱱᱟᱣᱟ? ᱦᱤᱱᱫᱩ ᱨᱟᱥᱴᱨ ᱦᱮᱡ ᱮᱱᱟ, ᱤᱭᱩᱱᱤᱯᱷᱚᱨᱢ ᱥᱤᱵᱤᱞ ᱠᱳᱰ ᱦᱮᱡ ᱮᱱᱟ, ᱮᱱᱠᱷᱟᱱ ᱫᱚ ᱟᱵᱚᱣᱟᱜ ᱡᱟᱦᱟᱸ ᱛᱤᱱᱟᱹᱜ ᱜᱮ ᱱᱚᱣᱟ ᱮᱠᱡᱤᱥᱴᱤᱝ ᱞᱚ ᱢᱮᱱᱟᱜᱼᱟ, ᱨᱩᱲᱷᱤ ᱯᱨᱚᱛᱷᱟ, ᱢᱟᱱᱮ ᱯᱨᱚᱛᱷᱟᱜᱚᱛ ᱵᱮᱵᱚᱥᱛᱷᱟ ᱢᱮᱱᱟᱜᱼᱟ, ᱱᱚᱣᱟ ᱠᱚ ᱡᱮᱛᱮ ᱤᱭᱩᱱᱤᱯᱷᱚᱨᱢ ᱥᱤᱵᱤᱞ ᱠᱳᱰ ᱛᱮ ᱪᱟᱵᱟᱭᱟ᱾ ᱢᱤᱫᱴᱤᱡ ᱮᱠᱴ ᱛᱮᱜᱮ ᱡᱮᱛᱮᱭᱟᱜ ᱮᱠᱴ ᱮ ᱪᱟᱵᱟᱭᱟ᱾ ᱡᱚᱦᱟᱨ ᱥᱟᱱᱟᱢ ᱠᱚ᱾ ᱟᱨ ᱛᱮᱦᱮᱧ ᱟᱵᱚ ᱥᱟᱞᱟᱜ ᱢᱮᱱᱟᱜ ᱟᱠᱟᱫᱮᱭᱟ ᱜᱟᱯᱟᱞᱢᱟᱨᱟᱣ ᱞᱟᱹᱜᱤᱫ, ᱡᱟᱦᱟᱸ ᱫᱚ ᱠᱨᱤᱥᱱᱟ ᱦᱟᱸᱥᱫᱟ ᱜᱚᱢᱠᱮ᱾ ᱟᱨ ᱵᱟᱲᱟᱭ ᱟᱠᱟᱫ ᱠᱤᱱ ᱜᱮᱭᱟ ᱵᱚ, ᱠᱟᱹᱱᱩᱱᱤ ᱡᱟᱱᱠᱟᱨ ᱟᱨ ᱯᱚᱛᱷᱚᱨᱜᱟᱲᱤ ᱟᱱᱫᱳᱞᱚᱱ ᱨᱤᱱ ᱱᱮᱛᱟ ᱠᱤᱱ ᱛᱟᱦᱮᱸᱭᱟ᱾ ᱟᱨ ᱟᱹᱠᱤᱱ ᱥᱟᱞᱟᱜ ᱜᱮ ᱛᱮᱦᱮᱧ ᱜᱟᱯᱟᱞᱢᱟᱨᱟᱣ ᱟᱵᱚ, ᱡᱟᱦᱟᱸ ᱫᱚ ᱟᱨᱴᱤᱠᱟᱞ 13(3) ᱨᱮᱱᱟᱝ ᱠᱟᱛᱷᱟ᱾ ᱱᱚᱣᱟ ᱟᱨᱴᱤᱠᱟᱞ 13(3) ᱪᱮᱫ ᱮ ᱢᱮᱱᱮᱜᱼᱟ ᱟᱨ ᱱᱚᱣᱟ ᱪᱮᱫ ᱞᱮᱠᱟᱨᱮ ᱵᱮᱱᱟᱣ ᱞᱮᱱᱟ ᱟᱨ ᱪᱮᱫ ᱞᱮᱠᱟ ᱠᱟᱨᱡᱚᱠᱟᱨᱤ ᱠᱟᱱᱟ ᱪᱮ ᱵᱟᱭ ᱠᱟᱨᱡᱚᱠᱟᱨᱤ ᱠᱟᱱᱟ, ᱚᱱᱟ ᱠᱚ ᱵᱟᱨᱮᱛᱮ ᱛᱮᱦᱮᱧ ᱵᱚ ᱜᱟᱯᱟᱞᱢᱟᱨᱟᱣᱟ, ᱡᱟᱦᱟᱸ ᱫᱚ ᱠᱨᱤᱥᱱᱟ ᱦᱟᱸᱥᱫᱟ ᱜᱚᱢᱠᱮ ᱛᱟᱹᱠᱤᱱ ᱥᱟᱞᱟᱜ᱾ ᱜᱚᱢᱠᱮ, ᱡᱚᱦᱟᱨ ᱜᱮ ᱟᱨ ᱥᱟᱹᱜᱩᱱ ᱫᱟᱨᱟᱢ᱾ ᱡᱚᱦᱟᱨ ᱜᱮ ᱢᱟ ᱟᱵᱮᱱ, ᱱᱚᱣᱟ ᱟᱵᱮᱱᱟᱜ ᱱᱚᱣᱟ ᱪᱮᱱᱮᱞ ᱨᱮᱱ ᱥᱟᱱᱟᱢ ᱥᱟᱵᱥᱠᱨᱟᱭᱵᱟᱨ ᱠᱚ ᱟᱨ ᱫᱚᱨᱥᱚᱠ ᱠᱚ᱾ ᱟᱪᱪᱷᱟ ᱜᱚᱢᱠᱮ, ᱮᱛᱚᱦᱚᱵ ᱠᱩᱠᱞᱤ ᱟᱹᱵᱤᱱ ᱴᱷᱮᱱ ᱞᱤᱧ ᱫᱚᱦᱚᱭᱟ᱾ ᱟᱪᱪᱷᱟ, ᱱᱚᱣᱟ ᱡᱚ ᱟᱨᱴᱤᱠᱟᱞ 13, ᱢᱟᱱᱮ ᱚᱠᱟ ᱞᱮᱠᱟ ᱨᱮᱠᱚ ᱵᱮᱱᱟᱣ ᱞᱮᱜᱼᱟ? ᱱᱚᱣᱟ ᱵᱮᱱᱟᱣ ᱨᱮᱱᱟᱝ ᱠᱟᱹᱡ ᱱᱟᱜᱟᱢ ᱢᱟᱲᱟᱝ ᱞᱟᱹᱭ ᱵᱤᱱ᱾ ᱪᱮᱫ ᱩᱭᱦᱟᱹᱨ ᱛᱮ ᱵᱮᱱᱟᱣ ᱱᱚᱣᱟ, ᱱᱚᱣᱟ ᱡᱟᱦᱟᱸ ᱡᱮ ᱟᱵᱚᱣᱟᱜ ᱵᱷᱟᱨᱚᱛ ᱫᱤᱥᱚᱢ ᱛᱮᱦᱮᱧ ᱡᱟᱦᱟᱸ ᱱᱚᱣᱟ ᱧᱮᱞᱚᱜ ᱠᱟᱱᱟ, ᱱᱚᱣᱟ ᱵᱷᱟᱨᱚᱛ ᱫᱤᱥᱚᱢ ᱨᱮ ᱥᱚᱝᱵᱤᱫᱷᱟᱱ ᱵᱮᱱᱟᱜ ᱞᱟᱦᱟ ᱛᱮᱫᱚ ᱟᱵᱚ ᱟᱹᱫᱤᱵᱟᱹᱥᱤ ᱠᱚᱣᱟᱜ ᱵᱮᱵᱚᱥᱛᱷᱟ ᱪᱟᱞᱟᱜ ᱠᱟᱱ ᱛᱟᱦᱮᱱᱚᱜ᱾ ᱟᱵᱚ ᱟᱹᱫᱤᱵᱟᱹᱥᱤ ᱠᱚᱣᱟᱜ ᱵᱮᱵᱚᱥᱛᱷᱟ ᱢᱮᱱ ᱞᱮᱠᱷᱟᱱ ᱫᱚ ᱡᱟᱦᱟᱸ ᱡᱮ ᱟᱹᱨᱤᱪᱟᱹᱞᱤ ᱵᱚᱱ ᱢᱮᱱᱮᱜᱼᱟ, ᱛᱚ ᱟᱹᱨᱤᱪᱟᱹᱞᱤ ᱡᱟᱦᱟᱸ ᱦᱟᱯᱲᱟᱢ ᱠᱚ ᱫᱟᱨᱟᱭ ᱛᱮ ᱭᱟ ᱥᱮᱫᱟᱭ, ᱛᱤᱱᱟᱹᱜ ᱥᱮᱫᱟᱭ ᱠᱷᱚᱱ ᱱᱚᱣᱟ ᱟᱵᱚᱣᱟᱜ ᱟᱹᱨᱤᱪᱟᱹᱞᱤ ᱠᱚ ᱱᱚᱣᱟ ᱪᱚᱞᱚᱛ ᱟᱹᱜᱩ ᱟᱠᱟᱫᱼᱟ, ᱱᱚᱣᱟ ᱤᱛᱤᱦᱟᱥ ᱫᱚ ᱚᱠᱚᱭ ᱨᱟᱭᱴᱟᱨ ᱦᱚᱸ ᱱᱤᱛᱚᱜ ᱦᱟᱹᱨᱤᱡ ᱵᱟᱝ ᱠᱚ ᱚᱞ ᱟᱠᱟᱫᱼᱟ᱾ ᱟᱫᱚ ᱚᱱᱟᱛᱮ ᱱᱚᱣᱟ ᱫᱚᱠᱚ ᱢᱮᱱᱟ, ᱦᱤᱱᱫᱤ ᱛᱮᱠᱚ ᱢᱮᱱ ᱠᱮᱜᱼᱟ ᱨᱩᱲᱷᱤ ᱯᱨᱚᱛᱷᱟ᱾ ᱟᱨ ᱨᱩᱲᱷᱤ ᱯᱨᱚᱛᱷᱟ ᱫᱚ ᱡᱟᱦᱟᱸ ᱱᱟᱦᱟᱜ ᱟᱵᱚ ᱥᱟᱱᱛᱟᱲ ᱛᱮ ᱟᱹᱨᱤᱪᱟᱹᱞᱤ ᱵᱚᱱ ᱢᱮᱱ ᱠᱮᱜᱼᱟ᱾ ᱟᱫᱚ ᱱᱚᱣᱟ ᱟᱹᱨᱤᱪᱟᱹᱞᱤ ᱧᱮᱞ ᱠᱟᱛᱮᱫ ᱜᱮ ᱛᱟᱭᱱᱚᱢ ᱱᱚᱰᱮᱱ ᱠᱚ, ᱢᱟᱱᱮ, ᱯᱩᱨᱟᱹ ᱣᱟᱨᱞᱰ ᱨᱮᱱ ᱡᱟᱦᱟᱸ ᱵᱩᱫᱽᱫᱷᱤᱡᱤᱵᱤ ᱦᱚᱲ ᱠᱚ, ᱣᱟᱨᱞᱰ ᱨᱮᱱ ᱵᱩᱫᱽᱫᱷᱤᱡᱤᱵᱤ ᱨᱮᱫᱚ ᱦᱤᱡᱩᱜ ᱛᱟᱦᱮᱱᱟ ᱟᱢᱵᱮᱫᱠᱟᱨ, ᱵᱟᱵᱟ ᱟᱢᱵᱮᱫᱠᱟᱨ ᱥᱟᱶᱛᱮ ᱟᱹᱵᱤᱱ 211 ᱴᱤ ᱱᱚᱰᱮ ᱤᱭᱟᱹ ᱠᱚ ᱛᱟᱦᱮᱸ ᱠᱟᱱᱟ, ᱢᱮᱢᱵᱟᱨ ᱚᱯᱷ ᱯᱟᱨᱞᱟᱢᱮᱱᱴ᱾ ᱩᱱᱠᱩ ᱛᱩᱞᱩᱡ ᱛᱮ ᱱᱩᱠᱩ ᱠᱚ ᱪᱟᱨᱪᱟ ᱠᱮᱜᱼᱟ ᱡᱮ ᱟᱵᱚ ᱱᱚᱰᱮ ᱢᱤᱫᱴᱤᱡ ᱡᱟᱦᱟᱱᱟᱜ ᱜᱮ ᱫᱤᱥᱚᱢ ᱡᱩᱫᱤ ᱵᱮᱱᱟᱜᱼᱟ, ᱧᱟᱢᱟ, ᱤᱱᱟᱹ ᱠᱷᱟᱱ ᱫᱤᱥᱚᱢ ᱚᱱᱟ ᱪᱟᱞᱟᱣ ᱞᱟᱹᱜᱤᱫ ᱛᱮ ᱥᱚᱝᱵᱤᱫᱷᱟᱱ ᱫᱚᱨᱠᱟᱨᱚᱜ᱾ ᱛᱚ ᱱᱚᱰᱮ ᱢᱟ ᱟᱹᱰᱤᱜᱟᱱ ᱢᱤᱫᱴᱤᱡ ᱨᱤᱭᱟᱥᱚᱛ ᱛᱟᱦᱮᱸ ᱠᱟᱱᱟ, ᱛᱚ ᱱᱚᱣᱟ ᱨᱟᱡᱽ ᱞᱮᱠᱟ ᱛᱟᱦᱮᱸ ᱠᱟᱱᱟ, ᱦᱩᱰᱤᱧ ᱦᱩᱰᱤᱧ ᱪᱷᱟᱹᱴᱭᱟᱹ ᱪᱷᱟᱹᱴᱭᱟᱹ ᱨᱟᱡᱽ ᱛᱟᱦᱮᱸ ᱠᱟᱱᱟ, 600 ᱴᱤ ᱠᱷᱚᱱ ᱡᱟᱹᱥᱛᱤ ᱛᱟᱦᱮᱸ ᱠᱟᱱᱟ᱾ ᱤᱱᱟᱹ ᱠᱷᱟᱱ ᱡᱮᱛᱮ ᱦᱚᱲᱟᱜ ᱵᱷᱮᱜᱟᱨ ᱵᱷᱮᱜᱟᱨ ᱛᱟᱦᱮᱸ ᱠᱟᱱᱟ᱾ ᱤᱱᱟᱹ ᱠᱷᱟᱱ ᱟᱵᱚ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱜᱮ ᱚᱱᱠᱟᱱᱟᱜ ᱯᱚᱱᱚᱛ ᱛᱟᱦᱮᱸ ᱠᱟᱱᱟ, ᱡᱟᱦᱟᱸ ᱛᱤᱱᱟᱹᱜ ᱡᱟᱭᱜᱟ ᱨᱮ ᱟᱵᱚᱣᱟᱜ ᱨᱟᱡᱽ ᱛᱟᱦᱮᱸ ᱠᱟᱱᱟ, ᱤᱱᱟᱹ ᱠᱷᱟᱱ ᱟᱵᱚᱣᱟᱜ ᱵᱮᱵᱚᱥᱛᱷᱟ ᱱᱚᱰᱮ ᱫᱚ ᱪᱟᱞᱟᱜ ᱠᱟᱱ ᱛᱟᱦᱮᱱᱟ᱾ ᱤᱱᱟᱹ ᱠᱷᱟᱱ ᱟᱵᱚ ᱱᱚᱣᱟ ᱵᱮᱵᱚᱥᱛᱷᱟ ᱛᱟᱦᱮᱱ ᱛᱩᱞᱩᱡ ᱛᱮ ᱱᱚᱣᱟ ᱵᱷᱟᱨᱚᱛ ᱫᱤᱥᱚᱢ ᱨᱮ ᱱᱩᱠᱩ ᱥᱟᱶ ᱛᱟᱦᱮᱱ ᱟᱵᱚᱨᱮᱱ ᱢᱟᱨᱟᱝ ᱜᱟᱹᱠᱷᱩᱲ ᱠᱚᱠᱚ ᱵᱤᱨᱳᱫᱷ ᱞᱮᱜᱼᱟ᱾ ᱟᱵᱚᱨᱮᱱ ᱵᱷᱟᱨᱚᱛ ᱨᱮᱱ ᱩᱱᱠᱩ ᱡᱚᱠᱷᱚᱱ ᱠᱚ ᱵᱤᱨᱳᱫᱷ ᱠᱮᱜᱼᱟ, ᱚᱱᱟ ᱵᱤᱨᱳᱫᱷ ᱠᱷᱟᱹᱛᱤᱨ ᱛᱮ ᱛᱟᱭᱱᱚᱢ ᱱᱚᱣᱟ ᱵᱤᱨᱳᱫᱷ ᱛᱮ ᱪᱟᱞᱟᱜ ᱠᱟᱱ ᱛᱟᱦᱮᱸ ᱵᱷᱤᱛᱤᱨ ᱛᱮ ᱡᱚᱠᱷᱚᱱ ᱱᱚᱣᱟ ᱵᱷᱟᱨᱚᱛ ᱥᱟᱹᱫᱷᱤᱱ ᱮᱱᱟ, ᱵᱷᱟᱨᱚᱛ ᱥᱟᱹᱫᱷᱤᱱ ᱯᱚᱨᱮ ᱟᱵᱚᱨᱮᱱ ᱡᱟᱦᱟᱸ ᱜᱮ ᱥᱩᱱᱟᱨᱟᱢ ᱜᱚᱢᱠᱮ ᱞᱮᱠᱟᱱ ᱠᱚ, ᱪᱟᱦᱮ ᱡᱚᱭᱯᱟᱞ ᱥᱤᱝ ᱢᱩᱱᱰᱟ ᱞᱮᱠᱟᱱ ᱠᱚ, ᱱᱩᱠᱩ ᱵᱷᱮᱜᱟᱨ ᱛᱮ ᱯᱚᱱᱚᱛ ᱜᱮᱠᱚ ᱠᱷᱚᱡᱽ ᱠᱮᱜᱼᱟ, ᱵᱷᱮᱜᱟᱨ ᱛᱮ ᱫᱤᱥᱚᱢ ᱠᱚ ᱠᱷᱚᱡᱽ ᱠᱮᱜᱼᱟ᱾ ᱟᱨ ᱫᱤᱥᱚᱢ ᱠᱚ ᱠᱷᱚᱡᱽ ᱠᱮᱜᱼᱟ ᱫᱚ ᱟᱹᱰᱤ ᱢᱟᱨᱟᱝ ᱱᱚᱣᱟ ᱢᱤᱫᱴᱤᱡ ᱵᱟᱠᱚ ᱢᱮᱱᱟ, ᱰᱤᱥᱯᱩᱴ ᱢᱤᱫᱴᱤᱡ ᱠᱨᱤᱭᱮᱴ ᱮᱱᱟ, ᱡᱮ ᱱᱚᱝᱠᱟ ᱜᱮ ᱡᱩᱫᱤ ᱟᱹᱫᱤᱵᱟᱹᱥᱤ ᱵᱷᱟᱨᱚᱛ ᱨᱮ ᱵᱟᱝ ᱠᱚ ᱢᱮᱥᱟᱜᱼᱟ, ᱤᱱᱟᱹᱠᱷᱟᱱ ᱱᱩᱠᱩ ᱢᱟ ᱵᱷᱟᱨᱚᱛ ᱠᱷᱚᱱ ᱵᱷᱮᱜᱟᱨ ᱛᱟᱦᱮᱸ ᱟᱠᱟᱱ ᱠᱷᱟᱱ ᱢᱟ ᱵᱷᱟᱨᱚᱛ ᱨᱮᱱᱟᱜ ᱢᱤᱫᱴᱤᱡ ᱫᱟᱲᱮ ᱜᱮ ᱪᱟᱵᱟᱜᱼᱟ᱾ ᱟᱨ ᱱᱩᱠᱩ ᱠᱚ ᱵᱟᱲᱟᱭ ᱛᱟᱦᱮᱱᱚᱜ ᱪᱷᱟᱹᱛᱤᱠ ᱠᱚ, ᱫᱤᱠᱩ ᱠᱚ, ᱡᱮ ᱵᱷᱟᱨᱚᱛ ᱨᱮ ᱡᱩᱫᱤ ᱟᱹᱫᱤᱵᱟᱹᱥᱤ ᱵᱟᱝ ᱠᱚ ᱢᱮᱥᱟᱜᱼᱟ, ᱤᱱᱟᱹᱠᱷᱟᱱ ᱵᱷᱟᱨᱚᱛ ᱨᱮ ᱡᱮᱛᱮ ᱠᱷᱚᱱ ᱠᱤᱥᱟᱹᱬ ᱟᱹᱫᱤᱵᱟᱹᱥᱤ ᱠᱚ ᱦᱩᱭ ᱫᱟᱲᱮᱭᱟᱜᱼᱟ᱾ ᱟᱫᱚ ᱚᱱᱟ ᱞᱟᱹᱜᱤᱫ ᱛᱮ ᱱᱚᱜᱼᱚᱭ ᱡᱮ 1 ᱡᱟᱱᱩᱣᱟᱨᱤ ᱦᱤᱞᱳᱜ ᱡᱷᱟᱲᱠᱷᱚᱸᱰ ᱨᱮᱱᱟᱜ ᱠᱷᱟᱨᱥᱚᱣᱟ ᱨᱮ ᱱᱚᱰᱮ ᱢᱤᱫᱴᱤᱡ ᱟᱹᱰᱤ ᱢᱟᱨᱟᱝ ᱢᱤᱪᱷᱤᱞ ᱛᱟᱦᱮᱸ ᱠᱟᱱᱟ, ᱡᱚᱭᱯᱟᱞ ᱥᱤᱝ ᱢᱩᱱᱰᱟ ᱪᱟᱦᱮ ᱵᱟᱹᱜᱩᱱ ᱥᱩᱢᱨᱩᱭ ᱞᱮᱠᱟᱱ ᱠᱚ ᱱᱮᱛᱟ ᱠᱚ ᱱᱚᱰᱮ ᱦᱤᱡᱩᱜ ᱨᱮᱱᱟᱜ ᱛᱟᱦᱮᱸ ᱠᱟᱱᱟ᱾ ᱛᱚ ᱚᱱᱟ ᱨᱮᱱᱟᱜ ᱫᱚ ᱢᱩᱠᱷᱭᱚ ᱩᱫᱽᱫᱮᱥᱥᱚ ᱫᱚ ᱛᱟᱦᱮᱸ ᱠᱟᱱᱟ ᱡᱮ ᱟᱹᱫᱤᱢ ᱠᱚ ᱡᱟᱦᱟᱸ ᱛᱤᱱᱟᱹᱜ ᱢᱮᱱᱟᱜ ᱠᱚ, ᱯᱩᱨᱟᱹ ᱟᱹᱫᱤᱢ ᱠᱚ, not only Santal, ᱢᱟᱱᱮ ᱡᱟᱦᱟᱸ ᱛᱤᱱᱟᱹᱜ ᱜᱮ ᱵᱷᱟᱨᱚᱛ ᱨᱮᱱ ᱟᱹᱫᱤᱢ ᱠᱚ ᱢᱮᱱᱟᱜ ᱠᱚᱣᱟ, ᱟᱹᱫᱤᱵᱟᱹᱥᱤ ᱠᱚ ᱞᱟᱹᱜᱤᱫ ᱵᱷᱮᱜᱟᱨ ᱛᱮ ᱡᱷᱟᱲᱠᱷᱚᱸᱰ, ᱩᱲᱤᱥᱥᱟ, ᱵᱟᱝᱜᱟᱞ, ᱱᱚᱣᱟ ᱠᱚ ᱪᱷᱚᱛᱤᱥᱜᱚᱲ ᱠᱚ ᱢᱮᱥᱟ ᱠᱟᱛᱮᱫ ᱢᱤᱫᱴᱤᱡ ᱵᱷᱮᱜᱟᱨ ᱫᱤᱥᱚᱢ ᱢᱤᱫᱴᱤᱡ ᱰᱤᱢᱟᱱᱰ ᱛᱟᱦᱮᱸ ᱠᱟᱱᱟ᱾ ᱟᱫᱚ ᱚᱱᱟ ᱫᱤᱥᱚᱢ ᱰᱤᱢᱟᱱᱰ ᱠᱷᱟᱹᱛᱤᱨ ᱛᱮ, ᱚᱱᱟ ᱫᱟᱵᱟᱣ ᱞᱟᱹᱜᱤᱫ ᱛᱮ ᱚᱸᱰᱮ ᱜᱩᱞᱤᱠᱟᱸᱰ ᱦᱩᱭᱮᱱᱟ᱾ ᱟᱨ ᱠᱟᱨᱤᱵ ᱚᱸᱰᱮ ᱢᱟᱱᱮ ᱚᱠᱟ ᱨᱮᱦᱚᱸ ᱥᱟᱹᱦᱤ ᱢᱟ ᱵᱟᱝ ᱠᱚ ᱚᱞᱮᱜᱼᱟ, ᱞᱮᱠᱤᱱ ᱢᱤᱫᱴᱤᱡ ᱡᱟᱱᱠᱟᱨᱤ ᱡᱟᱦᱟᱸ ᱢᱮᱱᱟᱜᱼᱟ ᱡᱮ 10,000 ᱠᱷᱚᱱ ᱡᱟᱹᱥᱛᱤ ᱦᱚᱲ ᱠᱚ ᱜᱚᱡ ᱞᱮᱱᱟ ᱚᱱᱟᱨᱮ᱾ ᱛᱚ ᱤᱱᱟᱹ ᱠᱷᱟᱱ 10,000 ᱠᱷᱚᱱ ᱡᱟᱹᱥᱛᱤ ᱠᱚ ᱜᱚᱡ ᱞᱮᱱᱟ, ᱤᱱᱟᱹ ᱠᱷᱟᱱ ᱤᱱᱟᱹ ᱯᱚᱨᱮ ᱦᱚᱲ ᱱᱩᱠᱩ ᱡᱟᱦᱟᱸ ᱥᱚᱝᱵᱤᱫᱷᱟᱱ ᱵᱤᱫ, ᱡᱟᱦᱟᱸ ᱵᱩᱫᱽᱫᱷᱤᱡᱤᱵᱤ ᱦᱚᱲ ᱠᱚ ᱵᱤᱪᱟᱹᱨ ᱠᱮᱜᱼᱟ ᱡᱮ ᱟᱹᱠᱷᱤᱨ ᱟᱹᱫᱤᱵᱟᱹᱥᱤ ᱪᱮᱫ ᱠᱚ ᱠᱷᱚᱡᱚᱜ ᱠᱟᱱᱟ, ᱪᱮᱫ ᱠᱚ ᱧᱟᱢ ᱠᱟᱱᱟ᱾ ᱛᱚ ᱚᱱᱟᱨᱮ ᱵᱟᱲᱟᱭ ᱧᱟᱢ ᱮᱱᱟ ᱡᱮ ᱠᱩᱞᱤ ᱠᱮᱫ ᱠᱚᱣᱟ ᱡᱮ ᱪᱮᱫ ᱟᱯᱮ ᱯᱮ ᱠᱷᱚᱡᱚᱜ ᱠᱟᱱᱟ, ᱟᱯᱮ ᱫᱤᱥᱚᱢ ᱪᱮᱫᱟᱜ ᱯᱮ ᱠᱷᱚᱡᱚᱜ ᱠᱟᱱᱟ, ᱟᱯᱮ ᱫᱤᱥᱚᱢ ᱞᱮᱠᱟᱜᱮ ᱚᱫᱷᱤᱠᱟᱨ ᱞᱮ ᱮᱢᱟ ᱯᱮᱭᱟ, ᱫᱤᱥᱚᱢ ᱞᱮᱠᱟ ᱚᱫᱷᱤᱠᱟᱨ ᱞᱮ ᱮᱢᱟ ᱯᱮᱭᱟ, ᱟᱨ ᱚᱱᱠᱟ ᱜᱮ ᱟᱯᱮᱭᱟᱜ ᱡᱟᱦᱟᱸ ᱞᱮᱠᱟ ᱯᱮ ᱤᱪᱪᱷᱟᱭᱟ ᱚᱱᱠᱟ ᱜᱮᱯᱮ ᱪᱟᱞᱟᱣᱟ, ᱚᱱᱠᱟ ᱜᱮᱯᱮ ᱛᱟᱦᱮᱱᱟ, ᱟᱨ ᱚᱠᱚᱭᱟᱜ ᱦᱚᱸ ᱟᱯᱮ ᱫᱚ ᱟᱯᱮᱭᱟᱜ ᱪᱮᱛᱟᱱ ᱨᱮᱫᱚ ᱨᱟᱡᱚᱛᱛᱚ ᱫᱚ ᱵᱟᱭ ᱪᱟᱞᱟᱜᱼᱟ, ᱟᱫᱮᱥ ᱵᱟᱭ ᱪᱟᱞᱟᱜᱼᱟ, ᱱᱤᱨᱫᱮᱥ ᱵᱟᱭ ᱪᱟᱞᱟᱜᱼᱟ᱾ ᱚᱱᱟ ᱞᱟᱹᱜᱤᱫ ᱛᱮ ᱚᱱᱟ ᱥᱚᱝᱵᱤᱫᱷᱟᱱ ᱨᱮ ᱢᱟᱱᱮ 12 ᱠᱷᱚᱱ ᱚᱞ ᱢᱮᱱᱟᱜᱼᱟ ᱢᱳᱣᱞᱤᱠ ᱚᱫᱷᱤᱠᱟᱨ, ᱯᱷᱟᱱᱰᱟᱢᱮᱱᱴᱟᱞ ᱨᱟᱭᱤᱴᱥ᱾ ᱚᱱᱟᱨᱮ ᱟᱵᱚᱣᱟᱜ ᱫᱚ 13, 12 ᱠᱷᱚᱱ ᱮᱦᱚᱵ ᱠᱟᱛᱮᱫ ᱟᱵᱚᱣᱟᱜ ᱫᱚ ᱟᱹᱵᱤᱱ ᱢᱩᱪᱟᱹᱫ ᱦᱟᱹᱨᱤᱡ ᱛᱮ ᱟᱹᱵᱤᱱ ᱡᱩᱫᱤ ᱵᱤᱱ ᱧᱮᱞ ᱠᱷᱟᱱ ᱟᱹᱫᱤᱵᱟᱹᱥᱤᱭᱟᱜ ᱤᱫᱤ ᱠᱟᱛᱮᱫ ᱜᱮ ᱜᱚᱴᱟ ᱜᱮ ᱚᱞ ᱟᱠᱟᱱᱟ᱾ ᱞᱮᱠᱤᱱ ᱚᱱᱟ ᱠᱞᱤᱭᱟᱨ ᱵᱟᱝ ᱠᱚ ᱚᱞ ᱟᱠᱟᱫ ᱥᱚᱝᱵᱤᱫᱷᱟᱱ ᱨᱮ᱾ ᱵᱟᱵᱟ ᱟᱢᱵᱮᱫᱠᱟᱨ ᱫᱚ ᱱᱩᱱᱟᱹᱜ ᱜᱮᱭᱟᱱᱤ ᱦᱚᱲᱮ ᱛᱟᱦᱮᱸ ᱠᱟᱱᱟᱭ, ᱛᱮ ᱛᱟᱠᱤ ᱩᱱᱠᱩ ᱡᱟᱦᱟᱸ ᱢᱟᱱᱩᱵᱟᱫ ᱵᱤᱪᱟᱹᱨ ᱫᱷᱟᱨᱟ ᱦᱚᱲ ᱠᱚ ᱛᱟᱦᱮᱸ ᱠᱟᱱᱟ, ᱩᱱᱠᱩ ᱟᱞᱚ ᱠᱚ ᱴᱷᱤᱠᱟᱹ ᱜᱚᱫ ᱢᱟ, ᱚᱱᱟ ᱞᱟᱹᱜᱤᱫ ᱛᱮ ᱠᱟᱹᱡ ᱠᱚᱴᱷᱤᱱ ᱥᱚᱵᱫᱚᱭ ᱱᱚᱣᱟ ᱨᱮ ᱵᱮᱵᱚᱦᱟᱨ ᱟᱠᱟᱫ᱾ ᱠᱚᱴᱷᱤᱱ ᱥᱚᱵᱫᱚ ᱛᱮᱦᱮᱧ ᱦᱟᱹᱨᱤᱡ ᱟᱹᱰᱤ ᱠᱚᱢ ᱦᱚᱲ, ᱢᱟᱱᱮ ᱟᱯᱱᱟᱨ ᱞᱮᱠᱟᱱ ᱠᱚ ᱠᱟᱹᱡ ᱫᱷᱟᱨᱟ ᱠᱟᱹᱡ ᱱᱚᱣᱟ ᱠᱚᱢ ᱵᱟᱲᱟᱭ ᱧᱚᱜ ᱠᱮᱫ ᱛᱮ ᱠᱟᱹᱡ ᱦᱚᱲ ᱞᱟᱹᱭ ᱟᱠᱚ ᱠᱟᱱᱟ, ᱞᱮᱠᱤᱱ ᱟᱹᱰᱤᱜᱟᱱ ᱡᱟᱦᱟᱸ ᱟᱹᱠᱤᱞ ᱜᱮᱭᱟᱱ ᱟᱠᱟᱱ ᱦᱚᱲ, ᱚᱞ ᱯᱟᱲᱦᱟᱣ ᱛᱮ ᱟᱹᱠᱤᱞ ᱜᱮᱭᱟᱱ ᱟᱠᱟᱱ ᱦᱚᱲ ᱱᱤᱛᱚᱜ ᱦᱟᱹᱨᱤᱡ ᱱᱚᱣᱟ ᱵᱟᱨᱮᱛᱮ 13 ᱵᱟᱠᱚ ᱯᱟᱲᱦᱟᱣ ᱟᱠᱟᱫᱼᱟ, 12 ᱵᱟᱠᱚ ᱯᱟᱲᱦᱟᱣ ᱟᱠᱟᱫᱼᱟ, ᱪᱟᱦᱮ ᱟᱹᱵᱤᱱ 19 ᱨᱮᱱᱟᱜ ᱵᱟᱹᱠᱤ ᱡᱮ 5, 6 ᱵᱟᱠᱚ ᱯᱟᱲᱦᱟᱣ ᱟᱠᱟᱫᱼᱟ, ᱟᱨᱦᱚᱸ ᱟᱹᱰᱤᱜᱟᱱ ᱢᱮᱱᱟᱜᱼᱟ ᱚᱱᱛᱮ, 141 ᱵᱟᱠᱚ ᱯᱟᱲᱦᱟᱣ ᱟᱠᱟᱫᱼᱟ, 147 ᱵᱟᱠᱚ ᱯᱟᱲᱦᱟᱣ ᱟᱠᱟᱫᱼᱟ᱾ ᱥᱚᱝᱵᱤᱫᱷᱟᱱ ᱵᱷᱤᱛᱨᱤ ᱨᱮ ᱟᱵᱚ ᱫᱚ ᱟᱨᱦᱚᱸ ᱱᱚᱣᱟ ᱥᱚᱝᱵᱤᱫᱷᱟᱱ ᱢᱮᱱᱟᱜᱼᱟ, ᱡᱟᱦᱟᱸ ᱡᱮ ᱱᱚᱣᱟ 13 ᱨᱮ ᱚᱞ ᱢᱮᱱᱟᱜᱼᱟ, 13 ᱨᱮ ᱚᱞ ᱢᱮᱱᱟᱜᱼᱟ᱾ ᱟᱵᱚᱣᱟᱜ ᱫᱚ ᱚᱱᱟᱛᱮ ᱥᱚᱝᱵᱤᱫᱷᱟᱱ ᱵᱷᱤᱛᱨᱤ ᱨᱮ ᱥᱚᱝᱵᱤᱫᱷᱟᱱ, ᱫᱤᱥᱚᱢ ᱵᱷᱤᱛᱨᱤ ᱨᱮ ᱫᱤᱥᱚᱢ ᱢᱮᱱᱟᱜᱼᱟ᱾ ᱟᱫᱚ ᱟᱵᱚᱣᱟᱜ ᱚᱱᱟ ᱡᱤᱱᱤᱥ ᱜᱮ ᱱᱚᱣᱟ 13 ᱨᱮᱫᱚ, ᱥᱚᱝᱵᱤᱫᱷᱟᱱ ᱨᱮᱱᱟᱜ ᱚᱱᱩᱪᱷᱮᱫ 13 ᱨᱮᱫᱚ ᱚᱞ ᱢᱮᱱᱟᱜᱼᱟ᱾ ᱟᱪᱪᱷᱟ, ᱱᱚᱣᱟ 13 ᱨᱮᱱᱟᱜ 1 ᱫᱚ ᱪᱮᱫ ᱮ ᱞᱟᱹᱭᱟ? 13 ᱨᱮᱱᱟᱜ 1 ᱫᱚ ᱱᱚᱣᱟ ᱜᱮ ᱢᱮᱱᱮᱜᱼᱟᱭ ᱡᱮ ᱡᱟᱦᱟᱸ ᱱᱚᱰᱮ ᱡᱩᱫᱤ ᱥᱚᱝᱵᱤᱫᱷᱟᱱ ᱵᱮᱱᱟᱜ ᱞᱟᱦᱟ ᱠᱷᱚᱱ, ᱦᱮᱸ, ᱥᱚᱝᱵᱤᱫᱷᱟᱱ ᱵᱮᱱᱟᱜ ᱞᱟᱦᱟ ᱠᱷᱚᱱ ᱡᱟᱦᱟᱸ ᱜᱮ ᱟᱵᱚᱣᱟᱜ ᱟᱹᱨᱤᱪᱟᱹᱞᱤ ᱠᱚ ᱢᱮᱱᱟᱜᱼᱟ, ᱟᱹᱭᱤᱱ ᱠᱚ ᱢᱮᱱᱟᱜᱼᱟ, ᱚᱱᱟ ᱡᱩᱫᱤ ᱵᱷᱟᱨᱚᱛ ᱥᱚᱝᱵᱤᱫᱷᱟᱱ ᱵᱮᱱᱟᱜ ᱡᱚᱠᱷᱚᱱ ᱚᱱᱟ ᱡᱩᱫᱤ ᱵᱟᱝ ᱠᱚ ᱨᱟᱹᱯᱩᱫ ᱞᱮᱜᱼᱟ, ᱵᱟᱝ ᱠᱚ ᱪᱟᱵᱟ ᱞᱮᱜᱼᱟ, ᱵᱟᱝ ᱠᱚ ᱰᱤᱥᱴᱨᱚᱭ ᱞᱮᱜᱼᱟ, ᱦᱮᱸ ᱪᱮ? ᱤᱱᱟᱹ ᱠᱷᱟᱱ ᱫᱚ ᱚᱱᱟ ᱟᱵᱚᱣᱟᱜ ᱡᱟᱦᱟᱸ ᱚᱱᱟ ᱟᱹᱨᱤᱪᱟᱹᱞᱤ ᱡᱩᱫᱤ ᱵᱟᱝ ᱠᱚ ᱵᱚᱱᱫᱚ ᱞᱮᱜᱼᱟ, ᱵᱟᱠᱚ ᱵᱮᱱ ᱞᱮᱜᱼᱟ, ᱤᱱᱟᱹ ᱠᱷᱟᱱ ᱫᱚ ᱥᱚᱝᱵᱤᱫᱷᱟᱱ ᱵᱮᱱᱟᱣ ᱯᱚᱨᱮ ᱫᱚ ᱚᱱᱟ ᱫᱚ ᱮᱠᱡᱤᱥᱴᱤᱝ ᱞᱚ ᱨᱮ ᱦᱮᱡ ᱮᱱᱟ, ᱯᱨᱚᱵᱤᱫ ᱵᱤᱫᱷᱤ ᱠᱚ ᱢᱮᱱᱟ᱾ ᱟᱫᱚ ᱚᱱᱟ ᱟᱵᱚᱣᱟᱜ ᱟᱹᱨᱤᱪᱟᱹᱞᱤ ᱛᱟᱦᱮᱱᱟ ᱡᱟᱦᱟᱸ ᱨᱮ, ᱡᱩᱫᱤ ᱟᱵᱚ ᱟᱹᱛᱩ ᱚᱲᱟᱜ ᱨᱮᱱᱟᱜ ᱡᱟᱦᱟᱸ ᱢᱟᱹᱡᱷᱤ ᱢᱚᱬᱮ ᱦᱚᱲ ᱵᱮᱵᱚᱥᱛᱷᱟ ᱢᱮᱱᱟᱜᱼᱟ, ᱨᱟᱹᱯᱩᱫ ᱞᱟᱹᱜᱤᱫ ᱛᱮ ᱡᱟᱦᱟᱸ ᱨᱮᱜᱮ ᱵᱮᱱᱟᱣ ᱚᱱᱠᱟᱱᱟᱜ ᱠᱟᱹᱱᱩᱱ ᱠᱚ ᱵᱮᱱᱟᱣᱟ, ᱚᱱᱟ ᱫᱚ ᱵᱮᱱᱟᱣ ᱢᱟᱛᱨᱚ ᱛᱮᱜᱮ ᱚᱱᱟ ᱫᱚ ᱥᱩᱱᱱᱚᱜᱼᱟ ᱢᱮᱱᱛᱮ ᱚᱱᱟ ᱠᱚ ᱚᱞ ᱟᱠᱟᱜᱼᱟ᱾ ᱢᱟᱱᱮ ᱵᱮᱱᱟᱣ ᱢᱟᱛᱨᱚ ᱛᱮᱜᱮ ᱟᱵᱚᱣᱟᱜ ᱡᱩᱫᱤ ᱟᱹᱨᱤᱪᱟᱹᱞᱤ ᱠᱷᱚᱱ ᱡᱩᱫᱤ ᱱᱟᱥᱮᱱᱟᱜ ᱦᱚᱸ ᱵᱷᱮᱜᱟᱨᱚᱜ, ᱮᱱᱠᱷᱟᱱ ᱫᱚ ᱚᱱᱟ ᱠᱟᱹᱱᱩᱱ ᱫᱚ ᱱᱚᱰᱮ ᱫᱚ ᱱᱟᱞ ᱮᱱᱰ ᱵᱷᱚᱭᱮᱰ ᱨᱮ ᱞᱮᱠᱷᱟᱜᱼᱟ᱾ ᱚᱱᱠᱟ ᱚᱞ ᱟᱠᱟᱱᱟ 1 ᱨᱮ᱾ 2 ᱨᱮ ᱚᱞ ᱟᱠᱟᱱᱟ, 2 ᱨᱮ ᱱᱚᱝᱠᱟ ᱚᱞ ᱟᱠᱟᱱᱟ᱾ ᱦᱮᱸ᱾ ᱜᱚᱝᱠᱮ, ᱟᱨ ᱢᱤᱫ ᱠᱟᱛᱷᱟ ᱞᱤᱧ ᱠᱩᱞᱤ ᱨᱩᱣᱟᱹᱲ ᱵᱤᱱᱟ᱾ ᱟᱵᱚᱣᱟᱜ ᱡᱮ ᱟᱹᱨᱤᱪᱟᱹᱞᱤ ᱵᱷᱤᱛᱤᱨ ᱨᱮ ᱱᱚᱝᱠᱟ ᱦᱚᱸ ᱢᱤᱫᱴᱟᱝ ᱟᱵᱚ ᱵᱷᱤᱛᱤᱨ ᱨᱮ ᱛᱟᱦᱮᱸ ᱞᱮᱱ ᱟᱹᱜᱩ ᱟᱠᱟᱱᱟ, ᱫᱚ ᱢᱤᱫᱴᱟᱝ ᱡᱚᱵᱚᱨ ᱵᱟᱯᱞᱟ, ᱢᱚᱱᱮ ᱠᱚᱨᱚ ᱤᱛᱩᱫ ᱥᱤᱸᱫᱩᱨ ᱠᱮᱫᱮᱭᱟᱭ, ᱮᱱᱠᱷᱟᱱ ᱩᱱᱤ ᱦᱚᱸ ᱟᱡ ᱨᱮᱱ ᱵᱟᱹᱦᱩ ᱢᱮᱱᱛᱮ ᱜᱮᱠᱚ ᱥᱟᱵᱮᱭᱟ, ᱢᱮᱱᱠᱷᱟᱱ ᱠᱩᱲᱤᱭᱟᱜ ᱫᱚ ᱠᱩᱥᱤ ᱵᱟᱭ ᱛᱟᱦᱮᱱᱟ᱾ ᱟᱪᱪᱷᱟ, ᱱᱚᱣᱟ ᱫᱚ ᱚᱸᱰᱮ ᱪᱮᱫ ᱢᱟᱱᱚᱛ ᱠᱚ ᱮᱢᱟᱜᱟ ᱥᱚᱝᱵᱤᱫᱷᱟᱱ ᱯᱟᱦᱴᱟ ᱥᱮᱫ ᱠᱷᱚᱱ ᱱᱚᱣᱟ 13A ᱚᱱᱩᱥᱟᱨ ᱛᱮ? ᱱᱚᱝᱠᱟ ᱧᱮᱞ ᱵᱤᱱ, ᱱᱚᱝᱠᱟᱭᱮᱱᱟ ᱛᱚ, ᱟᱵᱚᱣᱟᱜ ᱫᱚ ᱟᱹᱨᱤᱪᱟᱹᱞᱤ ᱨᱮ ᱱᱚᱣᱟ ᱢᱮᱱᱟᱜ, ᱟᱹᱨᱤᱪᱟᱹᱞᱤ ᱨᱮ ᱟᱵᱚᱣᱟᱜ ᱢᱮᱱᱟᱜᱼᱟ ᱥᱮᱫᱟᱭ ᱱᱚᱣᱟ ᱟᱞᱮ ᱱᱚᱰᱮ ᱫᱚ CNT act ᱠᱚᱨᱮ ᱟᱹᱰᱤᱜᱟᱱ ᱡᱤᱱᱤᱥ 12 ᱯᱨᱚᱠᱟᱨᱟᱜ ᱵᱟᱯᱞᱟ ᱢᱮᱱᱟᱜᱼᱟ᱾ ᱮᱱᱛᱮ ᱜᱟᱱᱫᱷᱟᱨᱵ ᱵᱤᱵᱟᱦ ᱡᱟᱦᱟᱸ ᱠᱚ ᱢᱮᱱᱮᱜᱼᱟ ᱱᱟᱦᱟᱜ, ᱱᱚᱣᱟ ᱚᱨ ᱚᱯᱚᱨ ᱤᱛᱩᱫ, ᱱᱚᱣᱟ ᱠᱚᱫᱚ ᱜᱟᱱᱫᱷᱟᱨᱵ ᱵᱤᱵᱟᱦ ᱨᱮ ᱦᱤᱡᱩᱜᱼᱟ, ᱢᱟᱱᱮ ᱡᱚᱵᱚᱨ ᱵᱟᱯᱞᱟ᱾ ᱟᱫᱚ ᱡᱚᱵᱚᱨ ᱵᱟᱯᱞᱟ ᱠᱚᱫᱚ ᱱᱤᱛᱚᱜ ᱫᱚ ᱚᱞ ᱯᱟᱲᱦᱟᱣ ᱛᱮ ᱥᱤᱠᱷᱱᱟᱹᱛ ᱮᱱᱟ ᱵᱚᱱ, ᱠᱟᱹᱡ ᱟᱹᱠᱤᱞ ᱜᱮᱭᱟᱱ ᱵᱟᱲᱦᱟᱣ ᱮᱱᱟ, ᱟᱫᱚ ᱚᱱᱟ ᱠᱚᱫᱚ ᱢᱚᱰᱤᱯᱷᱟᱭ ᱦᱩᱭ ᱮᱱᱟ ᱥᱚᱢᱟᱡᱽ ᱨᱮ, ᱡᱮ ᱵᱟᱝᱟ ᱱᱚᱣᱟ ᱠᱚᱫᱚ ᱱᱤᱛᱚᱜᱟᱜ ᱥᱚᱢᱚᱭ ᱨᱮ ᱡᱟᱦᱟᱸᱭ ᱜᱮ ᱢᱤᱫᱴᱤᱡ ᱠᱚᱲᱟ ᱡᱩᱫᱤ ᱵᱮᱠᱟᱨ ᱠᱚᱲᱟ ᱠᱟᱱᱟᱭ ᱟᱨ ᱢᱤᱫᱴᱤᱡ ᱵᱟᱠᱚ ᱢᱮᱱᱟ ᱜᱩᱛᱤ ᱞᱮᱠᱟᱱ ᱠᱚᱲᱟ ᱠᱟᱱᱟᱭ, ᱡᱟᱦᱟᱸᱭ ᱢᱤᱫᱴᱤᱡ ᱱᱟᱯᱟᱭ ᱠᱩᱲᱤ ᱜᱤᱫᱽᱨᱟᱹ, ᱢᱟᱱᱮ ᱱᱟᱯᱟᱭ ᱠᱩᱲᱤ ᱜᱤᱫᱽᱨᱟᱹᱭ ᱧᱮᱞ ᱠᱮᱫᱮᱭᱟ, ᱠᱩᱥᱤᱭᱟᱫᱮᱭᱟ, ᱪᱮᱦᱨᱟᱭ ᱧᱮᱞ ᱠᱮᱫᱮᱭᱟ ᱟᱨ ᱤᱛᱩᱫ ᱠᱮᱫᱮᱭᱟ ᱡᱚᱵᱚᱨ, ᱮᱱ ᱱᱚᱣᱟ ᱠᱚ ᱵᱟᱭ ᱵᱩᱜᱤᱜ ᱠᱟᱱᱟ᱾ ᱟᱫᱚ ᱚᱱᱟ ᱢᱮᱱᱛᱮ ᱱᱚᱣᱟ ᱠᱚᱫᱚ ᱱᱤᱛᱚᱜ ᱫᱚ ᱟᱹᱰᱤᱜᱟᱱ ᱢᱚᱰᱤᱯᱷᱟᱭ ᱦᱩᱭᱮᱱᱟ, ᱯᱷᱮᱨ ᱵᱚᱫᱚᱞ ᱦᱩᱭᱮᱱᱟ ᱟᱵᱚ ᱛᱮᱜᱮ᱾ ᱫᱤᱠᱩ ᱫᱚ ᱵᱟᱭ ᱢᱚᱰᱤᱯᱷᱟᱭ ᱫᱟᱲᱮᱭᱟᱜᱼᱟ ᱟᱹᱵᱤᱱᱟᱜ ᱫᱚ᱾ ᱱᱚᱣᱟ ᱡᱩᱫᱤ ᱟᱹᱵᱤᱱ ᱡᱚᱵᱚᱨ ᱠᱮᱫᱮᱭᱟ ᱵᱤᱱ ᱟᱨ ᱩᱱᱤ ᱡᱩᱫᱤ ᱠᱳᱨᱴ ᱮ ᱪᱟᱞᱟᱜᱼᱟᱭ, ᱤᱱᱟᱹᱠᱷᱟᱱ ᱚᱱᱟ ᱠᱳᱨᱴ ᱨᱮᱫᱚ, ᱠᱳᱨᱴ ᱨᱮ ᱥᱩᱯᱨᱤᱢ ᱠᱳᱨᱴ ᱥᱤᱫᱷᱟᱹᱭ ᱢᱮᱱᱟ ᱡᱮ ᱤᱧ ᱫᱚ ᱜᱨᱟᱢ ᱥᱚᱵᱷᱟ ᱡᱟᱦᱟᱸ ᱡᱮ ᱞᱤᱠᱷᱤᱛ ᱡᱟᱦᱟᱸ ᱛᱟᱠᱚ ᱨᱩᱞᱥ ᱢᱮᱱᱟᱜᱼᱟ, ᱨᱩᱞᱥ ᱛᱟᱠᱚ ᱢᱮᱱᱟᱜᱼᱟ, ᱨᱩᱲᱦᱤ ᱯᱨᱚᱛᱷᱟ ᱛᱟᱠᱚ ᱢᱮᱱᱟᱜᱼᱟ, ᱤᱧ ᱚᱱᱟ ᱠᱷᱤᱞᱟᱯ ᱨᱮ ᱵᱟᱹᱧ ᱢᱮᱱ ᱫᱟᱲᱮᱭᱟᱜᱼᱟ᱾ ᱡᱟᱦᱟᱸ ᱨᱮᱱᱟᱜ ᱩᱫᱟᱦᱚᱨᱚᱱ ᱟᱹᱵᱤᱱ ᱱᱤᱛᱚᱜ ᱱᱚᱣᱟ ᱵᱮᱫᱟᱱᱛᱟ ᱡᱟᱡᱽᱢᱮᱱᱴ ᱨᱮᱱᱟᱜ ᱱᱚᱜᱼᱚᱭ ᱱᱚᱣᱟ ᱯᱨᱚᱢᱟᱬᱮ ᱮᱢᱮᱜᱼᱟ᱾ ᱛᱚ ᱚᱱᱠᱟᱛᱮ ᱥᱩᱯᱨᱤᱢ ᱠᱳᱨᱴ ᱱᱚᱣᱟ ᱵᱟᱭ ᱤᱱᱴᱟᱨᱯᱷᱮᱭᱟᱨ ᱫᱟᱲᱮᱭᱟᱜᱼᱟ, ᱥᱚᱢᱟᱡᱽ ᱨᱮᱱᱟᱜ ᱠᱟᱱᱟ ᱛᱚ᱾ ᱟᱯᱮᱭᱟᱜ ᱱᱚᱣᱟ ᱯᱨᱚᱛᱷᱟ ᱢᱮᱱᱟᱜ ᱛᱟᱯᱮᱭᱟ, ᱯᱨᱚᱛᱷᱟᱜᱚᱛ, ᱚᱱᱟ ᱫᱚ ᱯᱨᱚᱛᱷᱟᱜᱚᱛ ᱠᱚ ᱢᱮᱱᱟ᱾ ᱟᱹᱰᱤ ᱥᱮᱫᱟᱭ ᱠᱷᱚᱱ, ᱡᱟᱦᱟᱸ ᱛᱤᱥ ᱠᱷᱚᱱ ᱟᱵᱚ ᱢᱟᱱᱣᱟ ᱥᱨᱤᱥᱴᱤ ᱟᱠᱟᱱᱟ, ᱩᱱ ᱠᱷᱚᱱ ᱱᱚᱣᱟ ᱪᱟᱞᱟᱣ ᱦᱤᱡᱩᱜ ᱠᱟᱱ ᱛᱟᱦᱮᱱᱟ᱾ ᱟᱫᱚ ᱚᱱᱟᱛᱮ ᱟᱵᱚ ᱟᱵᱚ ᱛᱮᱜᱮ ᱱᱚᱣᱟ ᱫᱚ, ᱟᱵᱚ ᱥᱚᱢᱟᱡᱽ ᱨᱮᱜᱮ ᱱᱚᱣᱟ ᱫᱚ ᱯᱚᱨᱤᱵᱚᱨᱛᱚᱱ ᱫᱟᱲᱮᱭᱟᱜᱼᱟᱭ᱾ ᱱᱚᱣᱟ ᱡᱩᱰᱤᱥᱤᱭᱟᱨᱤ ᱥᱤᱥᱴᱮᱢ ᱛᱮᱫᱚ ᱵᱟᱭ ᱯᱚᱨᱤᱵᱚᱨᱛᱚᱱ ᱫᱟᱲᱮᱭᱟᱜᱼᱟ᱾ ᱟᱵᱚᱣᱟᱜ ᱫᱚ ᱱᱚᱱ ᱡᱩᱰᱤᱥᱤᱭᱟᱨᱤ ᱵᱮᱵᱚᱥᱛᱷᱟ ᱠᱟᱱᱟ᱾ ᱱᱚᱰᱮ ᱵᱟᱨ ᱨᱚᱠᱚᱢ ᱵᱮᱵᱚᱥᱛᱷᱟ ᱪᱟᱞᱟᱜ ᱠᱟᱱᱟ, ᱢᱤᱫᱴᱤᱡ ᱡᱩᱰᱤᱥᱤᱭᱟᱨᱤ ᱟᱨ ᱢᱤᱫᱴᱤᱡ ᱱᱚᱱ ᱡᱩᱰᱤᱥᱤᱭᱟᱨᱤ᱾ ᱟᱫᱚ ᱵᱷᱟᱨᱚᱛ ᱨᱮᱫᱚ ᱱᱚᱱ ᱡᱩᱰᱤᱥᱤᱭᱟᱨᱤ ᱵᱮᱵᱚᱥᱛᱷᱟ ᱜᱮ ᱥᱩᱯᱨᱤᱢ ᱵᱮᱵᱚᱥᱛᱷᱟ ᱠᱟᱱᱟ ᱵᱷᱟᱨᱚᱛ ᱨᱮᱫᱚ᱾ ᱵᱷᱟᱨᱚᱛ ᱜᱮ ᱱᱚᱱ ᱡᱩᱰᱤᱥᱤᱭᱟᱨᱤ ᱠᱟᱱᱴᱨᱤ ᱠᱟᱱᱟ ᱛᱚ᱾ ᱵᱷᱟᱨᱚᱛ ᱫᱚ ᱱᱚᱱ ᱡᱩᱰᱤᱥᱤᱭᱟᱞ ᱠᱟᱱᱴᱨᱤ ᱠᱟᱱᱟ᱾ ᱤᱱᱟᱹᱠᱷᱟᱱ ᱱᱚᱱ ᱡᱩᱰᱤᱥᱤᱭᱟᱞ ᱠᱟᱱᱴᱨᱤ ᱨᱮ ᱱᱚᱱ ᱡᱩᱰᱤᱥᱤᱭᱟᱞ ᱵᱮᱵᱚᱥᱛᱷᱟ ᱫᱚ ᱚᱠᱚᱭᱟᱜ ᱠᱟᱱᱟ? ᱟᱹᱫᱤᱵᱟᱹᱥᱤᱭᱟᱜ᱾ ᱛᱚ ᱟᱹᱫᱤᱵᱟᱹᱥᱤᱭᱟᱜ ᱡᱩᱫᱤ ᱱᱚᱱ ᱡᱩᱰᱤᱥᱤᱭᱟᱞ ᱵᱮᱵᱚᱥᱛᱷᱟ ᱡᱩᱫᱤ ᱪᱟᱞᱟᱜ ᱠᱟᱱᱟ, ᱤᱱᱟᱹᱠᱷᱟᱱ ᱫᱤᱥᱚᱢ ᱚᱠᱚᱭᱟᱜ ᱠᱟᱱᱟ? ᱟᱹᱫᱤᱵᱟᱹᱥᱤᱭᱟᱜ ᱠᱟᱱᱟ᱾ ᱚᱱᱟᱜᱮ ᱯᱨᱚᱢᱟᱬᱚᱜ ᱠᱟᱱᱟ ᱛᱚ᱾ 2 ᱯᱞᱟᱥ 2 4 ᱦᱩᱭᱩᱜᱼᱟ᱾ ᱟᱫᱚ ᱚᱱᱠᱟ ᱜᱮ ᱱᱚᱱ ᱡᱩᱰᱤᱥᱤᱭᱟᱨᱤ ᱠᱟᱱᱴᱨᱤ ᱠᱟᱱᱟ, ᱤᱱᱟᱹᱠᱷᱟᱱ ᱱᱚᱱ ᱡᱩᱰᱤᱥᱤᱭᱟᱨᱤ ᱠᱟᱱᱴᱨᱤ ᱨᱮ ᱱᱚᱱ ᱡᱩᱰᱤᱥᱤᱭᱟᱨᱤ ᱯᱤᱯᱚᱞ ᱚᱠᱚᱭ ᱠᱟᱱᱟ ᱠᱚ? ᱱᱚᱱ ᱡᱩᱰᱤᱥᱤᱭᱟᱞ ᱯᱟᱨᱥᱚᱱ ᱚᱠᱚᱭ? ᱱᱚᱱ ᱡᱩᱰᱤᱥᱤᱭᱟᱞ ᱯᱟᱨᱥᱚᱱ ᱫᱚ ᱟᱹᱫᱤᱵᱟᱹᱥᱤ ᱠᱚ ᱢᱮᱛᱟ ᱠᱚᱣᱟ, ᱴᱨᱟᱭᱵᱟᱞ᱾ ᱟᱪᱪᱷᱟ ᱜᱚᱝᱠᱮ, ᱟᱫᱚ ᱱᱚᱣᱟ ᱡᱤᱱᱤᱥ, ᱮᱱᱠᱷᱟᱱ ᱫᱚ ᱱᱚᱣᱟ ᱡᱮ 13-1 ᱡᱟᱦᱟᱸᱭ ᱞᱟᱹᱭᱮᱜᱼᱟ, ᱱᱚᱣᱟ ᱫᱚ ᱟᱯᱮᱭᱟᱜ ᱨᱩᱰᱷᱤ ᱯᱨᱚᱛᱷᱟ, ᱡᱟᱦᱟᱸ ᱯᱚᱨᱚᱢᱯᱚᱨᱟᱜᱚᱛ ᱪᱟᱹᱞᱩ ᱟᱹᱜᱩ ᱠᱟᱱᱟ ᱯᱨᱚᱛᱷᱟ ᱛᱟᱯᱮ, ᱚᱱᱟ ᱯᱮ ᱪᱟᱹᱞᱩ ᱟᱹᱜᱩ ᱫᱟᱲᱮᱭᱟᱜ ᱜᱮᱭᱟ? ᱮᱠᱫᱚᱢ ᱱᱚᱣᱟ ᱫᱚ ᱪᱟᱹᱞᱩ ᱪᱟᱞᱟᱜ ᱜᱮᱭᱟ᱾ ᱟᱨ ᱱᱚᱣᱟ ᱨᱮᱱᱟᱜ ᱫᱚ ᱪᱮᱞᱮᱧᱡᱽ ᱫᱚ ᱪᱷᱟᱹᱛᱤᱠ ᱪᱟᱦᱮ ᱡᱟᱦᱟᱸᱭ ᱜᱮ, ᱱᱚᱣᱟ ᱫᱚ ᱵᱟᱭ ᱪᱮᱞᱮᱧᱡᱽ ᱮᱢ ᱫᱟᱲᱮᱭᱟᱜᱼᱟ, ᱯᱨᱚᱛᱷᱟᱜᱚᱛ ᱠᱟᱱᱟ ᱛᱚ᱾ ᱱᱤᱛᱚᱜ ᱜᱮᱵᱤᱱ ᱞᱟᱹᱭᱮᱫ ᱛᱟᱦᱮᱸᱫ ᱫᱚ, ᱡᱩᱫᱤ ᱟᱵᱚᱣᱟᱜ ᱯᱨᱚᱛᱷᱟ ᱪᱮᱛᱟᱱ ᱨᱮ ᱢᱤᱫᱴᱟᱝ ᱯᱨᱚᱵᱷᱟᱵᱤᱛᱚᱜ ᱠᱟᱱ ᱞᱮᱠᱟ ᱟᱭᱤᱱ ᱡᱩᱫᱤ ᱠᱚ ᱟᱹᱜᱩᱭᱮᱜᱼᱟ, ᱮᱱᱠᱷᱟᱱ ᱚᱱᱟ ᱟᱭᱤᱱ ᱵᱟᱭ ᱠᱟᱹᱢᱤ᱾ ᱵᱟᱝ, ᱚᱱᱟ ᱱᱟᱞ ᱮᱱᱰ ᱵᱷᱚᱭᱰᱚᱜᱼᱟ᱾ ᱱᱟᱞ ᱮᱱᱰ ᱵᱷᱚᱭᱰᱚᱜᱼᱟ᱾ ᱟᱨᱚ ᱱᱚᱣᱟ ᱨᱮ 2 ᱨᱮ ᱢᱮᱱᱮᱜᱼᱟᱭ, 13 ᱨᱮᱱᱟᱜ 2 ᱨᱮ ᱢᱮᱱᱮᱜᱼᱟ ᱠᱤ ᱨᱟᱡᱽ, ᱢᱟᱱᱮ ᱥᱴᱮᱴ, ᱨᱟᱡᱽ ᱮᱭᱥᱮ, ᱢᱟᱱᱮ ᱚᱱᱠᱟᱱᱟᱜ ᱚᱠᱟ ᱦᱚᱸ ᱡᱟᱦᱟᱱᱟᱜ ᱠᱟᱹᱱᱩᱱ ᱵᱟᱭ ᱵᱮᱱᱟᱣᱟᱭ, ᱡᱟᱦᱟᱸ ᱠᱟᱹᱱᱩᱱ ᱛᱮ ᱱᱚᱣᱟ ᱵᱷᱟᱜᱽ ᱨᱮ, ᱢᱟᱱᱮ ᱯᱟᱸᱪᱣᱤ ᱚᱱᱩᱥᱩᱪᱤ ᱨᱮᱱᱟᱜ ᱵᱷᱟᱜᱽ ᱨᱮ, ᱢᱟᱱᱮ ᱡᱟᱦᱟᱸ ᱜᱮ ᱚᱫᱷᱤᱠᱟᱨ ᱢᱮᱱᱟᱜᱼᱟ, ᱟᱹᱫᱤᱵᱟᱹᱥᱤᱭᱟᱜ ᱚᱫᱷᱤᱠᱟᱨ ᱢᱮᱱᱟᱜᱼᱟ, ᱚᱱᱟ ᱚᱫᱷᱤᱠᱟᱨ ᱠᱚ ᱡᱩᱫᱤ ᱠᱚᱢᱟᱭ, ᱭᱟ ᱟᱡ ᱚᱱᱟᱭ ᱟᱵᱚᱣᱟᱜ ᱮ ᱨᱮᱡᱟᱭ, ᱢᱟᱱᱮ ᱱᱟᱦᱟᱜ ᱟᱡ ᱤᱭᱟᱹ ᱵᱚᱱᱟᱭ, ᱚᱱᱟ ᱠᱷᱚᱱᱮ ᱥᱟᱦᱟ ᱵᱚᱱᱟᱭ, ᱤᱱᱟᱹ ᱠᱷᱟᱱ ᱚᱱᱟ ᱩᱞᱞᱚᱝᱜᱷᱚᱱ, ᱢᱟᱱᱮ ᱡᱟᱦᱟᱸ ᱞᱮᱠᱟ ᱜᱮ ᱟᱵᱚᱣᱟᱜ ᱱᱚᱣᱟ ᱠᱟᱹᱡ ᱫᱷᱟᱨᱟ ᱚᱱᱟ ᱰᱤᱥᱴᱟᱨᱵ ᱠᱮᱜᱼᱟᱭ ᱟᱵᱚᱣᱟᱜ ᱵᱮᱵᱚᱥᱛᱷᱟ, ᱵᱮᱵᱚᱥᱛᱷᱟ ᱡᱟᱦᱟᱸ ᱞᱮᱠᱟ ᱰᱤᱥᱴᱟᱨᱵ ᱮᱱᱟ, ᱚᱱᱠᱟ ᱜᱮ ᱚᱱᱟ ᱠᱟᱹᱱᱩᱱ ᱫᱚ ᱡᱤᱨᱳᱜᱼᱟ, ᱚᱱᱠᱟ ᱜᱮ ᱡᱤᱨᱳᱜᱼᱟ᱾ ᱥᱟᱯᱳᱡᱽ ᱱᱤᱛᱚᱜ ᱡᱮᱢᱚᱱ ᱵᱚᱱᱟᱫᱷᱤᱠᱟᱨ ᱚᱫᱷᱤᱱᱤᱭᱚᱢ ᱫᱚ, ᱥᱚᱝᱥᱳᱫᱷᱤᱛ ᱚᱫᱷᱤᱱᱤᱭᱚᱢ 2023 ᱠᱚ ᱟᱹᱜᱩᱭᱮᱜᱼᱟ ᱯᱟᱨᱞᱟᱢᱮᱱᱴ ᱨᱮ᱾ ᱤᱱᱟᱹᱠᱷᱟᱱ ᱱᱚᱣᱟ ᱯᱷᱚᱨᱮᱥᱴ ᱨᱟᱭᱤᱴ ᱮᱠᱴ ᱡᱟᱦᱟᱸ ᱢᱮᱱᱟᱜᱼᱟ, ᱯᱷᱚᱨᱮᱥᱴ ᱰᱩᱭᱮᱞᱟᱨᱥ ᱮᱠᱴ ᱢᱮᱱᱟᱜᱼᱟ, ᱟᱹᱫᱤᱵᱟᱹᱥᱤ ᱠᱚ ᱡᱟᱦᱟᱸ ᱵᱤᱨ ᱵᱩᱨᱩ ᱨᱮᱠᱚ ᱵᱟᱥᱟ ᱟᱠᱟᱱᱟ, ᱛᱟᱦᱮᱸ ᱟᱠᱟᱱᱟ ᱠᱚ ᱥᱮᱫᱟᱭ ᱠᱷᱚᱱ, ᱛᱤᱱᱟᱹᱜ ᱡᱩᱜᱽ ᱠᱷᱚᱱ ᱢᱮᱱᱟᱜ ᱠᱚᱣᱟ, ᱩᱱᱠᱩ ᱠᱮ ᱞᱟᱜᱟ ᱨᱮᱱᱟᱜ ᱡᱟᱦᱟᱸ ᱠᱟᱹᱱᱩᱱ ᱵᱮᱱᱟᱜ ᱠᱟᱱᱟ, ᱤᱱᱟᱹᱠᱷᱟᱱ ᱟᱵᱚᱣᱟᱜ ᱯᱨᱚᱛᱷᱟᱜᱚᱛ ᱠᱷᱚᱱ ᱠᱷᱤᱞᱟᱯ ᱜᱮᱭᱟ᱾ ᱮ ᱵᱷᱟᱹᱭ, ᱟᱞᱮ ᱚᱸᱰᱮ ᱟᱞᱮᱭᱟᱜ ᱚᱱᱮ ᱵᱩᱨᱩ ᱨᱮᱜᱮ ᱟᱞᱮᱭᱟᱜ ᱡᱤᱵᱚᱱ ᱡᱟᱯᱚᱱ ᱪᱟᱞᱟᱜ ᱠᱟᱱᱟ, ᱟᱨ ᱟᱞᱮ ᱚᱸᱰᱮ ᱠᱷᱚᱱᱮᱢ ᱞᱟᱜᱟ ᱨᱮᱱᱟᱜ ᱠᱟᱹᱱᱩᱱᱮᱢ ᱵᱮᱱᱟᱣᱟ, ᱤᱱᱟᱹᱠᱷᱟᱱ ᱚᱱᱟ ᱠᱟᱹᱱᱩᱱ ᱫᱚ ᱱᱚᱣᱟ ᱪᱷᱮᱛᱨᱚ ᱨᱮᱫᱚ ᱱᱟᱞ ᱮᱱᱰ ᱵᱷᱚᱭᱰᱚᱜ᱾ ᱥᱴᱮᱴ ᱟᱨ ᱮᱱ ᱥᱮᱱᱴᱨᱟᱞ ᱡᱟᱦᱟᱸ ᱜᱮ, ᱥᱴᱮᱴ ᱢᱟᱱᱮ ᱱᱟᱦᱟᱜ ᱱᱚᱰᱮ ᱫᱚ ᱚᱠᱚᱭ ᱚᱠᱚᱭ ᱢᱮᱱᱮᱜᱼᱟ? ᱥᱴᱮᱴ ᱨᱮᱫᱚ 12 ᱨᱮᱱᱟᱜ ᱨᱮ ᱰᱤᱯᱷᱟᱭᱤᱱᱮᱜᱼᱟ, ᱟᱨᱴᱤᱠᱮᱞ 12 ᱰᱤᱯᱷᱟᱭᱤᱱ ᱠᱟᱱᱟ᱾ ᱥᱴᱮᱴ ᱚᱠᱚᱭ? ᱯᱟᱨᱞᱟᱢᱮᱱᱴ, ᱥᱴᱮᱴ ᱞᱮᱡᱤᱥᱞᱮᱴᱤᱵᱷ ᱮᱥᱮᱢᱵᱞᱤ ᱟᱨ ᱥᱴᱮᱴ ᱞᱳᱠᱟᱞ ᱚᱛᱷᱚᱨᱤᱴᱤ, ᱱᱤᱠᱩ ᱜᱮ ᱥᱴᱮᱴ ᱠᱚ ᱢᱮᱛᱟ ᱠᱚᱣᱟ, ᱡᱟᱦᱟᱸᱭ ᱠᱟᱹᱱᱩᱱ ᱠᱚ ᱵᱮᱱᱟᱣᱟ᱾ ᱞᱮᱠᱤᱱ ᱱᱚᱰᱮ ᱢᱮᱱᱮᱜᱼᱟ ᱥᱴᱮᱴ, ᱮᱭᱥᱟ ᱠᱳᱭ ᱵᱤᱫᱷᱤ, ᱢᱟᱱᱮ ᱚᱱᱠᱟᱱᱟᱜ ᱚᱠᱟ ᱦᱚᱸ ᱠᱟᱹᱱᱩᱱ ᱵᱟᱭ ᱵᱮᱱᱟᱣ ᱫᱟᱲᱮᱭᱟᱜᱼᱟ ᱡᱟᱦᱟᱸ ᱠᱟᱹᱱᱩᱱ ᱛᱮ ᱟᱹᱫᱤᱵᱟᱹᱥᱤᱭᱟᱜ ᱯᱨᱚᱛᱷᱟᱜᱚᱛ ᱵᱮᱵᱚᱥᱛᱷᱟ ᱱᱚᱰᱮ ᱦᱟᱢᱯᱟᱨᱚᱜᱼᱟ, ᱩᱱᱤᱭᱟᱜ ᱚᱫᱷᱤᱠᱟᱨ ᱛᱟᱭ ᱦᱟᱢᱯᱟᱨᱚᱜᱼᱟ, ᱩᱱᱤᱭᱟᱜ ᱛᱟᱭ ᱡᱟᱦᱟᱱᱟᱜ ᱜᱮ ᱟᱡᱟᱜ ᱢᱟᱨᱮ ᱵᱮᱵᱚᱥᱛᱷᱟ ᱛᱟᱭ ᱚᱸᱰᱮ ᱱᱩᱠᱥᱟᱱ ᱦᱩᱭᱩᱜᱼᱟ᱾ ᱤᱱᱟᱹ ᱠᱷᱟᱱ ᱫᱚ ᱚᱱᱟ ᱥᱛᱷᱤᱛᱤ ᱨᱮ ᱚᱱᱟ ᱠᱟᱹᱱᱩᱱ ᱫᱚ ᱱᱟᱞ ᱮᱱᱰ ᱵᱷᱚᱭᱰᱚᱜᱼᱟ, ᱡᱩᱫᱤ ᱦᱚᱲ ᱠᱚ ᱵᱤᱨᱳᱫᱷ ᱠᱷᱟᱱ᱾ ᱟᱪᱪᱷᱟ, ᱟᱨ ᱢᱤᱫᱴᱮᱱ ᱱᱚᱰᱮ ᱵᱟᱲᱟᱭ ᱥᱟᱱᱟ ᱞᱤᱧᱟ, ᱟᱪᱪᱷᱟ, ᱱᱚᱣᱟ ᱯᱮᱥᱟ ᱮᱠᱴ ᱛᱮᱫᱚ ᱪᱮᱫ ᱟᱵᱚᱣᱟᱜ ᱯᱨᱚᱵᱷᱟᱵᱤᱛᱚᱜ ᱠᱟᱱᱟ? ᱯᱮᱥᱟ ᱮᱠᱴ ᱨᱮᱫᱚ ᱡᱩᱫᱤ ᱟᱹᱵᱤᱱᱟᱜ ᱢᱟᱲᱟᱝ ᱠᱷᱚᱱ ᱜᱮ, ᱟᱹᱵᱤᱱ ᱩᱫᱟᱦᱚᱨᱚᱱ ᱞᱮᱠᱟᱛᱮ, ᱟᱹᱵᱤᱱ ᱚᱲᱟᱜ ᱨᱮ ᱵᱟᱵᱟ ᱢᱮᱱᱟᱭ ᱜᱮᱭᱟ, ᱟᱹᱵᱤᱱ ᱚᱲᱟᱜ ᱨᱮ ᱵᱟᱵᱟ ᱢᱮᱱᱟᱭ ᱜᱮᱭᱟ, ᱡᱮᱛᱮ ᱚᱲᱟᱜ ᱨᱮ ᱵᱟᱵᱟ ᱢᱮᱱᱟᱜ ᱠᱚᱣᱟ, ᱟᱨ ᱩᱱᱤ ᱵᱟᱵᱟ ᱛᱟᱦᱮᱱ ᱛᱩᱞᱩᱡ ᱟᱨᱚ ᱮᱴᱟᱜᱤᱡ ᱵᱟᱵᱟ ᱡᱩᱫᱤ ᱵᱤᱱ ᱟᱹᱜᱩᱭᱮᱭᱟ, ᱱᱚᱝᱠᱟ ᱥᱚᱢᱵᱷᱚᱵ ᱵᱟᱭ ᱦᱩᱭ ᱫᱟᱲᱮᱭᱟᱜᱼᱟ᱾ ᱥᱮᱢ ᱚᱱᱟ ᱡᱤᱱᱤᱥ ᱜᱮ᱾ ᱟᱫᱚ ᱟᱹᱵᱤᱱ ᱚᱲᱟᱜ ᱨᱮ ᱵᱟᱵᱟ ᱢᱮᱱᱟᱭᱟ, ᱟᱭᱳ ᱢᱮᱱᱟᱭᱟ, ᱟᱫᱚ ᱟᱹᱵᱤᱱ ᱢᱮᱱᱟᱵᱤᱱ, "ᱵᱟᱝᱟ, ᱤᱧ ᱟᱭᱳ ᱫᱚ ᱠᱟᱹᱡ ᱮ ᱦᱮᱸᱫᱮ ᱜᱮᱭᱟᱭ, ᱤᱧ ᱟᱭᱳ ᱫᱚ ᱢᱩ ᱛᱟᱭ ᱵᱟᱭ ᱪᱮᱦᱨᱟᱭ, ᱦᱮᱸ ᱪᱮ, ᱠᱟᱹᱞᱤ ᱜᱮᱭᱟᱭ, ᱠᱟᱹᱬᱤ ᱜᱮᱭᱟᱭ, ᱠᱷᱟᱸᱫᱤ ᱜᱮᱭᱟᱭ᱾" ᱟᱫᱚ ᱤᱱᱟᱹ ᱠᱷᱟᱱ ᱫᱚ ᱪᱮᱫ ᱟᱹᱵᱤᱱ ᱢᱩᱥᱞᱟᱹ ᱟᱭᱳ ᱪᱮ ᱟᱹᱵᱤᱱ ᱵᱟᱝᱜᱟᱞᱤ ᱟᱭᱳ ᱪᱮ ᱯᱟᱧᱡᱟᱵᱤ ᱟᱭᱳ ᱵᱤᱱ ᱟᱹᱜᱩᱭ ᱛᱮ ᱟᱭᱳ ᱟᱭᱟ ᱵᱤᱱ? ᱚᱱᱠᱟ ᱢᱟ ᱵᱟᱝ᱾ ᱟᱫᱚ ᱟᱹᱵᱤᱱ ᱟᱭᱳ ᱛᱟᱦᱮᱱ ᱵᱷᱳᱨ ᱫᱚ, ᱩᱱ ᱵᱷᱳᱨ ᱫᱚ ᱮᱴᱟᱜ ᱟᱭᱳ ᱫᱚ ᱟᱭᱳ ᱫᱚ ᱵᱟᱭ ᱞᱮᱠᱷᱟᱜᱼᱟ᱾ ᱥᱮᱢ ᱚᱱᱟ ᱡᱤᱱᱤᱥ ᱜᱮ ᱱᱚᱰᱮ ᱫᱚ ᱚᱱᱟ ᱡᱤᱱᱤᱥ ᱮ ᱚᱞ ᱟᱠᱟᱫ ᱟᱨᱴᱤᱠᱮᱞ 243, ᱢᱟᱱᱮ 243M ᱨᱮ ᱱᱚᱣᱟᱭ ᱢᱮᱱ ᱟᱠᱟᱫᱼᱟᱭ ᱡᱮ ᱡᱟᱦᱟᱸ ᱜᱮ ᱥᱤᱰᱩᱞ ᱮᱨᱤᱭᱟ ᱢᱮᱱᱟᱜᱼᱟ, ᱡᱟᱦᱟᱸ ᱨᱮ ᱟᱹᱫᱤᱵᱟᱹᱥᱤ ᱠᱚᱣᱟᱜ ᱯᱨᱚᱛᱷᱟᱜᱚᱛ ᱵᱮᱵᱚᱥᱛᱷᱟ ᱢᱮᱱᱟᱜᱼᱟ, ᱚᱱᱟ ᱪᱮᱛᱟᱱ ᱨᱮᱫᱚ ᱯᱮᱥᱟ ᱮᱠᱴ ᱦᱩᱭᱮᱱ ᱪᱟᱦᱮ ᱢᱮᱥᱟ ᱮᱠᱴ ᱦᱩᱭᱮᱱ, ᱢᱮᱥᱟ ᱫᱚ ᱱᱟᱦᱟᱜ ᱢᱩᱱᱤᱥᱤᱯᱟᱞᱤᱴᱤ ᱮᱠᱴ ᱠᱚ ᱢᱮᱱᱟ, ᱚᱱᱟ ᱢᱮᱥᱟ ᱮᱠᱴ᱾ ᱤᱱᱟᱹ ᱠᱷᱟᱱ ᱢᱮᱥᱟ ᱮᱠᱴ, ᱯᱮᱥᱟ ᱮᱠᱴ ᱱᱚᱰᱮ ᱫᱚ ᱵᱟᱭ ᱞᱟᱹᱜᱩ ᱫᱟᱲᱮᱭᱟᱜᱼᱟᱭ᱾ ᱚᱱᱟ ᱞᱟᱹᱜᱤᱫ ᱛᱮ ᱜᱚᱵᱷᱚᱨᱱᱚᱨ ᱚᱸᱰᱮ ᱫᱚ ᱯᱟᱵᱽᱞᱤᱠ ᱱᱳᱴᱤᱯᱷᱤᱠᱮᱥᱚᱱ ᱟᱭ ᱦᱩᱱᱟᱹᱝ᱾ ᱟᱫᱚ ᱯᱟᱵᱽᱞᱤᱠ ᱱᱳᱴᱤᱯᱷᱤᱠᱮᱥᱚᱱ ᱨᱮᱫᱚ ᱟᱵᱚ ᱦᱩᱱᱟᱹᱝ ᱟᱹᱛᱩ ᱚᱲᱟᱜ ᱨᱮ ᱠᱩᱞᱤ ᱵᱚᱱᱟᱭ, "ᱟᱪᱪᱷᱟ, ᱢᱟᱥᱮ ᱟᱯᱮ ᱞᱟᱹᱜᱤᱫ ᱱᱚᱣᱟᱧ ᱟᱹᱜᱩᱭᱮᱫ ᱫᱚ, ᱱᱚᱣᱟ ᱠᱟᱹᱱᱩᱱᱤᱧ ᱟᱹᱜᱩᱭᱮᱫᱼᱟ, ᱱᱚᱣᱟ ᱠᱟᱹᱱᱩᱱ ᱟᱹᱜᱩ ᱞᱮᱠᱷᱟᱱ ᱱᱚᱣᱟ ᱞᱟᱵᱷ ᱯᱮ ᱧᱟᱢᱟ, ᱚᱱᱟ ᱯᱮ, ᱱᱚᱣᱟ ᱞᱟᱵᱷ, ᱦᱟᱱᱟ ᱞᱟᱵᱷ", ᱟᱹᱰᱤ ᱜᱟᱱ ᱡᱟᱦᱟᱱᱟᱜ ᱜᱮ ᱦᱟᱸᱜ ᱞᱟᱹᱭᱟᱫ ᱵᱚᱱᱟᱭ, ᱚᱱᱟ ᱵᱤᱨ ᱵᱩᱨᱩ ᱵᱟᱧᱪᱟᱜᱼᱟ, ᱟᱹᱛᱩ ᱚᱲᱟᱜ ᱵᱟᱧᱪᱟᱜᱼᱟ᱾ ᱟᱫᱚ ᱚᱱᱠᱟᱱᱟᱜ ᱦᱩᱱᱟᱹᱝ ᱪᱟᱨᱪᱟ ᱠᱟᱛᱮᱫ ᱟᱵᱚ ᱯᱨᱚᱥᱛᱟᱵ ᱵᱚᱱ ᱯᱟᱥᱟ, ᱟᱨ ᱟᱵᱚ ᱯᱨᱚᱥᱛᱟᱵ ᱯᱟᱥ ᱠᱟᱛᱮᱫ ᱠᱮᱵᱤᱱᱮᱴ ᱨᱮ ᱪᱟᱞᱟᱜᱼᱟ ᱦᱩᱱᱟᱹᱝ ᱮᱥᱮᱢᱵᱞᱤ ᱨᱮ, ᱟᱨ ᱮᱥᱮᱢᱵᱞᱤ ᱨᱮ ᱪᱟᱞᱟᱣ ᱠᱟᱛᱮ ᱮᱥᱮᱢᱵᱞᱤ ᱯᱟᱥᱟᱭ, ᱤᱱᱟᱹ ᱯᱚᱨᱮ ᱜᱚᱵᱷᱚᱨᱱᱚᱨ ᱠᱚ ᱮᱢᱟᱭᱟ, ᱜᱚᱵᱷᱚᱨᱱᱚᱨ ᱮᱢ ᱠᱟᱛᱮ ᱩᱱᱤ ᱯᱷᱟᱭᱤᱞ ᱤᱫᱤᱭᱟ ᱫᱤᱞᱞᱤ, ᱟᱨ ᱫᱤᱞᱞᱤ ᱨᱮ ᱚᱸᱰᱮ ᱟᱡ ᱨᱟᱥᱴᱨᱚᱯᱚᱛᱤ ᱠᱚ ᱮᱢᱟᱭᱟ, ᱨᱟᱥᱴᱨᱚᱯᱚᱛᱤ ᱛᱟᱭᱱᱚᱢ ᱩᱱᱤ ᱯᱟᱨᱞᱟᱢᱮᱱᱴ ᱮ ᱮᱢᱟ ᱠᱚᱣᱟᱭ, ᱯᱟᱨᱞᱟᱢᱮᱱᱴ ᱮᱢ ᱠᱟᱛᱮ ᱩᱱᱠᱩ ᱚᱱᱟ ᱠᱟᱹᱱᱩᱱ ᱠᱚ ᱯᱟᱨᱤᱛᱟ, ᱚᱱᱟ ᱠᱟᱹᱱᱩᱱ ᱯᱟᱨᱤᱛ ᱠᱟᱛᱮ ᱨᱟᱡᱽᱡᱚ ᱥᱚᱵᱷᱟ ᱪᱟᱞᱟᱜᱼᱟ, ᱨᱟᱡᱽ ᱥᱚᱵᱷᱟᱭ ᱯᱟᱨᱤᱛᱟ, ᱤᱱᱟᱹ ᱯᱚᱨᱮ ᱟᱨᱦᱚᱸ ᱨᱟᱥᱴᱨᱚᱯᱚᱛᱤ ᱠᱚ ᱮᱢᱟᱭᱟ, ᱨᱟᱥᱴᱨᱚᱯᱚᱛᱤ ᱮᱢ ᱠᱟᱛᱮ ᱨᱟᱡᱽᱯᱟᱞᱮ ᱦᱚᱦᱚᱣᱟᱭᱟ, ᱟᱨ ᱨᱟᱡᱽᱯᱟᱞ ᱦᱚᱦᱚ ᱠᱟᱛᱮ ᱚᱱᱟ ᱯᱷᱟᱭᱤᱞᱮ ᱮᱢᱟᱭᱟ᱾ ᱱᱚᱜᱼᱚᱭ ᱟᱱᱟᱝ ᱟᱢᱟᱜ ᱰᱤᱢᱟᱱᱰ ᱡᱟᱦᱟᱸ ᱛᱟᱦᱮᱸ ᱠᱟᱱᱟ ᱦᱚᱲᱟᱜ, ᱟᱢᱨᱮᱱ ᱚᱸᱰᱮᱱ ᱠᱚ ᱦᱚᱲ ᱠᱚᱣᱟᱜ, ᱪᱮᱫᱟᱜ ᱥᱮ ᱟᱵᱚᱭᱤᱡ ᱫᱚ ᱞᱤᱜᱟᱞ ᱠᱟᱥᱴᱳᱰᱤᱭᱟᱱ ᱫᱚ ᱥᱤᱰᱩᱞ ᱮᱨᱤᱭᱟ ᱨᱮᱫᱚ ᱜᱚᱵᱷᱚᱨᱱᱚᱨ ᱠᱟᱱᱟᱭ, ᱰᱤᱥᱤ ᱦᱚᱸ ᱵᱟᱝ ᱠᱟᱱᱟᱭ᱾ ᱰᱤᱥᱤ ᱫᱚ ᱩᱱᱤ ᱮᱡᱮᱱᱴ ᱠᱟᱱᱟᱭ᱾ ᱟᱫᱚ ᱤᱱᱟᱹ ᱠᱷᱟᱱ ᱟᱵᱚ ᱢᱤᱫᱴᱤᱡ ᱥᱴᱮᱴ ᱨᱮ ᱡᱟᱦᱟᱸ ᱜᱟᱨᱡᱮᱱ ᱢᱮᱱᱟᱭᱟ, ᱩᱱᱤ ᱱᱚᱣᱟ ᱫᱚ ᱯᱟᱵᱽᱞᱤᱠ ᱱᱳᱴᱤᱯᱷᱤᱠᱮᱥᱚᱱ ᱮ ᱡᱟᱹᱨᱤᱭᱟᱭ ᱚᱱᱟ ᱠᱟᱹᱱᱩᱱ ᱨᱮᱱᱟᱜ, ᱯᱮᱥᱟ ᱮᱠᱴ ᱨᱮᱱᱟᱜ, ᱛᱚᱵᱮ ᱮᱱᱟᱝ ᱚᱱᱟ ᱯᱮᱥᱟ ᱮᱠᱴ ᱱᱚᱰᱮ ᱞᱟᱹᱜᱩ ᱫᱟᱲᱮᱭᱟᱜᱼᱟ᱾ ᱤᱱᱟᱹᱠᱷᱟᱱ ᱯᱟᱵᱽᱞᱤᱠ ᱱᱳᱴᱤᱯᱷᱤᱠᱮᱥᱚᱱ ᱵᱟᱭ ᱦᱩᱭ ᱟᱠᱟᱱᱟ, ᱪᱮᱫᱟᱜ ᱥᱮ ᱟᱵᱚ ᱴᱷᱮᱱ ᱠᱷᱚᱱ ᱟᱯᱨᱩᱵᱷᱢᱮᱱᱴ ᱵᱟᱹᱱᱩᱜ ᱟᱱᱟ᱾ ᱟᱯᱨᱩᱵᱷᱢᱮᱱᱴ ᱢᱟᱱᱮ ᱥᱚᱦᱢᱚᱛᱤ ᱵᱟᱹᱱᱩᱜ ᱟᱱᱟ᱾ ᱛᱚ ᱥᱚᱦᱢᱚᱛᱤ ᱵᱟᱹᱱᱩᱜ ᱟᱱᱟᱝ, ᱤᱱᱟᱹᱠᱷᱟᱱ ᱪᱤᱠᱟ ᱞᱟᱹᱜᱩᱜ ᱠᱟᱱᱟ? ᱱᱚᱣᱟ ᱨᱮᱱᱟᱜ ᱥᱟᱣᱟᱞ ᱱᱚᱰᱮ ᱦᱤᱡᱩᱜ ᱠᱟᱱᱟ᱾ ᱤᱱᱟᱹᱠᱷᱟᱱ ᱞᱟᱹᱜᱩᱜ ᱠᱟᱱᱟ ᱚᱱᱟ ᱞᱟᱹᱜᱤᱫ, ᱪᱮᱫᱟᱜ ᱥᱮ ᱟᱵᱚ ᱵᱚᱱ ᱥᱚᱦᱢᱚᱛᱤ ᱵᱚᱱ ᱮᱢᱮᱜᱼᱟ ᱵᱷᱳᱴ ᱮᱢ ᱠᱟᱛᱮ, ᱡᱮ ᱤᱧ ᱫᱚ ᱤᱧᱟᱹᱜ ᱪᱮᱛᱟᱱ ᱨᱮ ᱥᱟᱥᱚᱱ ᱱᱚᱰᱮ ᱨᱟᱡᱽ ᱫᱟᱲᱮᱭᱟᱜᱼᱟᱭ, ᱤᱧ ᱪᱮᱛᱟᱱ ᱨᱮ ᱟᱹᱭᱤᱱ ᱮ ᱵᱮᱱᱟᱣ ᱫᱟᱲᱮᱭᱟᱜᱼᱟᱭ, ᱚᱱᱟ ᱞᱟᱹᱜᱤᱫ ᱛᱮ ᱤᱧ ᱫᱚ 5 ᱵᱚᱪᱷᱚᱨ ᱞᱟᱹᱜᱤᱫ ᱯᱷᱟᱞᱟᱱᱟ, ᱢᱟᱱᱮ ᱡᱟᱦᱟᱸᱭ ᱜᱮ ᱥᱩᱯᱟᱹᱭ ᱴᱩᱰᱩ, ᱪᱟᱦᱮ ᱡᱟᱦᱟᱸᱭ ᱜᱮ ᱱᱟᱦᱟᱜ ᱮᱢᱟᱱ ᱯᱷᱟᱞᱱᱟ ᱛᱩᱥᱠᱟᱹ ᱡᱟᱦᱟᱸᱭ ᱜᱮ ᱱᱩᱭᱤᱧ ᱮᱢᱟᱫ ᱫᱮᱭᱟ, ᱤᱧ 5 ᱥᱮᱨᱢᱟ ᱞᱟᱹᱜᱤᱫ ᱤᱧᱟᱹᱜ ᱚᱫᱷᱤᱠᱟᱨ ᱱᱩᱭᱤᱧ ᱴᱨᱟᱱᱥᱯᱷᱟᱨ ᱟᱫ ᱫᱮᱭᱟ᱾ ᱦᱮᱸ ᱪᱮ? ᱟᱨ ᱴᱤᱯᱟᱹ ᱠᱟᱛᱮᱫ ᱚᱱᱟ ᱫᱚᱵᱚᱱ ᱥᱟᱭᱤᱱ ᱛᱟᱨᱟ ᱠᱮᱜᱼᱟ᱾ ᱚᱱᱟᱜᱮ ᱴᱨᱟᱱᱥᱯᱷᱟᱨ ᱚᱯᱷ ᱯᱟᱣᱟᱨ ᱫᱚᱠᱚ ᱢᱮᱱᱟ᱾ ᱴᱨᱟᱱᱥᱯᱷᱟᱨ ᱚᱯᱷ ᱯᱟᱣᱟᱨ ᱮᱜᱽᱨᱤᱢᱮᱱᱴ ᱫᱚ ᱚᱱᱟ ᱜᱮᱠᱚ ᱢᱮᱱᱟ, ᱚᱱᱮ ᱡᱮ ᱵᱷᱳᱴ ᱢᱟᱫᱽᱫᱷᱚᱢ ᱛᱮᱜᱮ ᱟᱵᱚᱣᱟᱜ ᱯᱟᱣᱟᱨ ᱛᱟᱵᱚᱱ ᱱᱚᱰᱮ ᱠᱷᱚᱱ ᱴᱨᱟᱱᱥᱯᱷᱟᱨᱚᱜ ᱠᱟᱱᱟ᱾ ᱟᱨ ᱚᱱᱟᱛᱮ ᱯᱮᱥᱟ ᱛᱟᱵᱚᱱ ᱞᱟᱹᱜᱩᱜ ᱠᱟᱱᱟ ᱟᱵᱚ ᱪᱮᱛᱟᱱ ᱨᱮ᱾ ᱟᱪᱪᱷᱟ, ᱮᱱᱠᱷᱟᱱ ᱫᱚ ᱡᱟᱦᱟᱸ ᱱᱚᱣᱟ 2 ᱮ ᱢᱮᱱᱮᱜᱼᱟ, 13 ᱨᱮᱱᱟᱝ ᱡᱟᱦᱟᱸ 2 ᱮ ᱢᱮᱱᱮᱜᱼᱟ, ᱱᱚᱰᱮ ᱫᱚ ᱮᱴᱟᱜ ᱠᱟᱹᱱᱩᱱ ᱫᱚ ᱵᱟᱭ ᱞᱟᱹᱜᱩᱜᱼᱟ? ᱵᱟᱭ ᱞᱟᱹᱜᱩᱜᱼᱟ᱾ ᱮᱠᱫᱚᱢ ᱢᱚᱴᱮ ᱵᱟᱭ ᱞᱟᱹᱜᱩᱜᱼᱟ, ᱱᱚᱣᱟ ᱫᱚ ᱢᱮᱱ ᱟᱠᱟᱫᱼᱟᱭ᱾ ᱞᱮᱠᱤᱱ ᱱᱚᱣᱟ ᱞᱟᱹᱜᱤᱫ ᱛᱮ ᱟᱵᱚ ᱪᱮᱫ ᱪᱤᱠᱟᱹᱜ ᱠᱟᱱᱟ ᱥᱮ, ᱚᱱᱮ ᱚᱱᱠᱟ ᱟᱵᱚ ᱚᱱᱟ ᱠᱟᱹᱱᱩᱱ ᱨᱮᱜᱮ ᱵᱚᱱ ᱢᱮᱥᱟᱜ ᱠᱟᱱᱟ, ᱚᱱᱟ ᱠᱷᱟᱹᱛᱤᱨ ᱛᱮ ᱠᱟᱹᱱᱩᱱ ᱞᱟᱹᱜᱩᱜ ᱠᱟᱱᱟ᱾ ᱡᱟᱵᱠᱤ ᱩᱱᱤ ᱠᱟᱹᱱᱩᱱᱟᱜ ᱵᱚᱞᱚᱱ ᱨᱮᱱᱟᱜ ᱫᱚ ᱦᱚᱨ ᱫᱚ ᱛᱟᱭ ᱵᱟᱹᱱᱩᱜ ᱟᱱᱟ, ᱟᱵᱚ ᱛᱮᱜᱮ ᱵᱚᱱ ᱡᱷᱤᱡ ᱟᱭ ᱠᱟᱱᱟ, ᱟᱵᱚ ᱛᱮᱜᱮ ᱫᱩᱣᱟᱹᱨ ᱵᱚᱱ ᱡᱷᱤᱡ ᱟᱫᱮᱭᱟ ᱵᱷᱳᱴ ᱢᱟᱫᱽᱫᱷᱚᱢ ᱛᱮ᱾ ᱟᱫᱚ ᱚᱱᱟ ᱡᱤᱱᱤᱥ ᱜᱮ ᱟᱵᱚ ᱡᱟᱦᱟᱸ ᱦᱤᱞᱳᱜ ᱵᱚᱱ ᱵᱩᱡᱷᱟᱹᱣᱟ, ᱟᱹᱵᱤᱱᱟᱜ ᱡᱮᱢᱚᱱ ᱱᱚᱣᱟ ᱟᱹᱵᱤᱱ 13 ᱨᱮᱱᱟᱜ ᱫᱚ ᱟᱹᱵᱤᱱ ᱨᱤᱞᱮᱥᱚᱱ ᱢᱮᱱᱟᱜ ᱛᱟᱹᱵᱤᱱᱟ, ᱨᱤᱞᱮᱴ ᱢᱮᱱᱟᱜᱼᱟ ᱥᱤᱫᱷᱟᱹ ᱛᱟᱹᱵᱤᱱ ᱟᱹᱵᱤᱱᱟᱜ 244 ᱨᱮᱱᱟᱜ 1, ᱢᱟᱱᱮ ᱠᱷᱟᱱᱰ 1 ᱨᱮᱱᱟᱜ ᱵᱷᱟᱜᱽ, ᱢᱟᱱᱮ ᱵᱷᱟᱜᱽ ᱠᱷᱟ ᱨᱮ ᱯᱟᱨᱟ 5, ᱥᱟᱵ ᱯᱟᱨᱟ 1 ᱨᱮ ᱛᱟᱵᱤᱱ ᱩᱱᱤ ᱥᱟᱜ ᱠᱟᱱᱮᱠᱴᱤᱝ ᱢᱮᱱᱟᱭᱟ᱾ ᱤᱱᱟᱹᱠᱷᱟᱱ ᱩᱱᱤ ᱥᱟᱜ ᱠᱟᱱᱮᱠᱴᱤᱝ ᱨᱮ ᱱᱚᱣᱟ ᱢᱮᱱᱟᱭᱟ ᱡᱮ ᱟᱹᱵᱤᱱᱟᱜ ᱡᱟᱦᱟᱸ ᱜᱮ ᱥᱤᱰᱩᱞ ᱮᱨᱤᱭᱟ ᱢᱮᱱᱟᱜᱼᱟ, ᱥᱤᱰᱩᱞ ᱮᱨᱤᱭᱟ ᱨᱮ ᱞᱟᱹᱜᱤᱫ ᱯᱟᱨᱞᱟᱢᱮᱱᱴ ᱪᱟᱦᱮ ᱵᱤᱫᱷᱟᱱ ᱢᱚᱱᱰᱚᱞ, ᱢᱟᱱᱮ ᱞᱮᱡᱤᱥᱞᱮᱴᱤᱵᱷ ᱮᱥᱮᱢᱵᱞᱤ ᱠᱟᱹᱱᱩᱱ ᱵᱟᱭ ᱵᱮᱱᱟᱣ ᱫᱟᱲᱮᱭᱟᱜᱼᱟ᱾ ᱛᱟᱨ ᱢᱟᱱᱮ ᱤᱱᱟᱹᱠᱷᱟᱱ ᱥᱟᱣᱟᱞ ᱱᱚᱣᱟ ᱦᱩᱭᱩᱜ ᱠᱟᱱᱟ, ᱡᱩᱫᱤ ᱠᱟᱹᱱᱩᱱ ᱜᱮ ᱵᱟᱭ ᱵᱮᱱᱟᱣ ᱫᱟᱲᱮᱭᱟᱜᱼᱟ, ᱤᱱᱟᱹᱠᱷᱟᱱ ᱱᱚᱰᱮ ᱡᱟᱦᱟᱸ ᱡᱮ ᱯᱤᱯᱩᱞᱥ ᱨᱤᱯᱨᱮᱡᱮᱱᱴᱮᱥᱚᱱ ᱮᱠᱴ ᱡᱟᱦᱟᱸ ᱢᱮᱱᱟᱜᱼᱟ, ᱤᱱᱟᱹᱠᱷᱟᱱ ᱢᱟᱱᱮ ᱥᱟᱣᱟᱞ ᱱᱚᱣᱟ ᱦᱤᱡᱩᱜ ᱠᱟᱱᱟ, ᱯᱤᱯᱩᱞᱥ ᱨᱤᱯᱨᱮᱡᱮᱱᱴᱮᱥᱚᱱ ᱮᱠᱴ ᱛᱮᱜᱮ ᱛᱚ ᱵᱷᱳᱴ ᱦᱩᱭᱩᱜ ᱠᱟᱱᱟ᱾ ᱤᱱᱟᱹᱠᱷᱟᱱ ᱛᱮᱦᱮᱧ ᱦᱟᱹᱨᱤᱡ ᱱᱚᱣᱟ ᱪᱮᱫᱟᱜ ᱥᱟᱣᱟᱞ ᱵᱟᱵᱚᱱ ᱩᱴᱷᱟᱹᱣ ᱟᱠᱟᱫ? ᱛᱮᱦᱮᱧ ᱦᱟᱹᱨᱤᱡ ᱪᱮᱫᱟᱜ RTI ᱛᱮ ᱟᱵᱚ ᱤᱞᱮᱠᱥᱚᱱ ᱠᱚᱢᱤᱥᱚᱱᱟᱨ ᱠᱮ ᱵᱟᱵᱚᱱ ᱠᱚᱭ ᱞᱮᱫᱮᱭᱟ ᱠᱤ ᱥᱤᱰᱩᱞ ᱮᱨᱤᱭᱟ ᱨᱮ ᱞᱟᱹᱜᱤᱫ ᱟᱢᱟᱜ ᱡᱟᱦᱟᱸ ᱡᱮ ᱱᱚᱣᱟ ᱯᱤᱯᱩᱞᱥ ᱨᱤᱯᱨᱮᱡᱮᱱᱴᱮᱥᱚᱱ ᱮᱠᱴ 1951 ᱡᱟᱦᱟᱸ ᱵᱮᱱᱟᱣ ᱟᱠᱟᱱᱟ, ᱱᱚᱣᱟ ᱫᱚ ᱪᱮᱫ ᱱᱚᱰᱮᱱᱤᱡ ᱜᱚᱵᱷᱚᱨᱱᱚᱨ ᱚᱱᱟ ᱠᱟᱹᱱᱩᱱ ᱛᱟᱢ ᱞᱟᱹᱜᱩ ᱞᱟᱹᱜᱤᱫ ᱯᱟᱵᱽᱞᱤᱠ ᱱᱳᱴᱤᱯᱷᱤᱠᱮᱥᱚᱱ ᱟᱠᱟᱫ? ᱪᱮ ᱟᱢ ᱡᱟᱦᱟᱸ ᱡᱮ ᱨᱟᱥᱴᱨᱚᱯᱚᱛᱤ ᱴᱷᱮᱱ ᱠᱷᱚᱱ ᱱᱳᱴᱤᱯᱷᱤᱠᱮᱥᱚᱱ ᱢᱮᱱᱟᱜ ᱛᱟᱢᱟ? ᱚᱠᱚᱭ ᱦᱚᱸᱛᱚ ᱵᱟᱵᱚᱱ ᱠᱩᱞᱤ ᱟᱠᱟᱫᱮᱭᱟ᱾ ᱟᱫᱚ ᱱᱚᱰᱮ ᱫᱚ ᱱᱚᱣᱟ ᱡᱟᱦᱟᱸ ᱡᱮ ᱵᱷೌᱛᱤᱠ ᱵᱟᱫᱤ ᱦᱚᱲ ᱪᱮ ᱢᱟᱱᱩᱵᱟᱫᱤ ᱦᱚᱲ ᱟᱵᱚᱨᱮᱱ ᱜᱮ ᱱᱚᱣᱟ ᱯᱤᱯᱩᱞᱥ ᱨᱤᱯᱨᱮᱡᱮᱱᱴᱮᱥᱚᱱ ᱮᱠᱴ ᱠᱚ ᱟᱹᱜᱩᱣᱟᱫ ᱵᱚᱱᱟ ᱟᱨ ᱠᱚ ᱜᱚᱜ ᱟᱫ ᱵᱚᱱᱟ, ᱟᱨ ᱛᱮᱦᱮᱧ ᱚᱱᱟ ᱛᱮᱜᱮ ᱵᱚᱱ, ᱚᱱᱟ ᱰᱷᱚᱸᱜᱟ ᱨᱮᱜᱮ ᱵᱚᱱ ᱫᱮᱡ ᱟᱠᱟᱱᱟ ᱡᱮᱛᱮ ᱠᱚ᱾ ᱢᱮᱱ ᱡᱤᱱᱤᱥ ᱫᱚ ᱱᱚᱣᱟ ᱯᱨᱚᱵᱞᱮᱢ ᱦᱩᱭᱩᱜ ᱠᱟᱱᱟ᱾ ᱟᱫᱚ ᱟᱯᱱᱟᱨᱮᱢ ᱵᱟᱲᱟᱭᱮᱜᱼᱟ, ᱮᱠ ᱱᱤᱛᱚᱜ ᱥᱚᱝᱵᱤᱫᱷᱟᱱ ᱯᱟᱲᱦᱟᱣᱮᱫ ᱠᱷᱟᱱ ᱱᱤᱛᱚᱜ ᱢᱟ ᱯᱩᱨᱟᱹ ᱜᱩᱞᱢᱟᱞ ᱜᱮ ᱧᱮᱞᱚᱜ ᱠᱟᱱᱟ᱾ ᱟᱫᱚ ᱟᱵᱚ ᱱᱚᱰᱮ ᱫᱚ ᱥᱚᱝᱵᱤᱫᱷᱟᱱ ᱵᱷᱟᱭᱳᱞᱮᱥᱚᱱ ᱠᱷᱟᱹᱛᱤᱨ ᱛᱮᱜᱮ ᱟᱵᱚ ᱪᱮᱛᱟᱱ ᱨᱮᱫᱚ ᱚᱱᱱᱭᱟᱭ ᱚᱛᱛᱟᱪᱟᱨ ᱦᱩᱭᱩᱜ ᱠᱟᱱᱟ᱾ ᱟᱵᱚ ᱞᱟᱹᱜᱤᱫ ᱫᱚ ᱥᱚᱝᱵᱤᱫᱷᱟᱱ, ᱟᱵᱚ ᱞᱟᱹᱜᱤᱫ ᱜᱮ ᱥᱚᱝᱵᱤᱫᱷᱟᱱ ᱫᱚ, ᱮᱴᱟᱜ ᱠᱚ ᱡᱟᱹᱛᱤ ᱠᱚᱣᱟᱜ ᱫᱚ ᱵᱟᱝ ᱠᱟᱱᱟ᱾ ᱥᱚᱝᱵᱤᱫᱷᱟᱱ ᱫᱚ ᱟᱵᱚ ᱯᱨᱚᱴᱮᱠᱴ ᱞᱟᱹᱜᱤᱫ ᱜᱮ ᱵᱮᱱᱟᱣ ᱟᱠᱟᱱᱟ, ᱞᱮᱠᱤᱱ ᱥᱚᱝᱵᱤᱫᱷᱟᱱ ᱫᱚ ᱚᱱᱟ ᱞᱟᱹᱜᱤᱫ ᱛᱮᱜᱮ ᱛᱮᱦᱮᱧ ᱢᱳᱦᱚᱱ ᱵᱷᱟᱜᱽᱣᱟᱛ ᱪᱟᱦᱮ BJP RSS ᱠᱚ ᱢᱮᱱᱮᱜᱼᱟ ᱠᱤ ᱥᱚᱝᱵᱤᱫᱷᱟᱱ ᱵᱚᱱ ᱵᱚᱫᱚᱞᱟ ᱟᱨ ᱦᱤᱱᱫᱩ ᱨᱟᱥᱴᱨ ᱵᱚᱱ ᱵᱮᱱᱟᱣᱟ᱾ ᱦᱤᱱᱫᱩ ᱨᱟᱥᱴᱨ ᱦᱮᱡ ᱮᱱᱟ, ᱤᱭᱩᱱᱤᱯᱷᱚᱨᱢ ᱥᱤᱵᱤᱞ ᱠᱳᱰ ᱦᱮᱡ ᱮᱱᱟ, ᱮᱱᱠᱷᱟᱱ ᱫᱚ ᱟᱵᱚᱣᱟᱜ ᱡᱟᱦᱟᱸ ᱛᱤᱱᱟᱹᱜ ᱜᱮ ᱱᱚᱣᱟ ᱮᱠᱡᱤᱥᱴᱤᱝ ᱞᱚ ᱢᱮᱱᱟᱜᱼᱟ, ᱨᱩᱲᱤ ᱯᱨᱚᱛᱷᱟ, ᱢᱟᱱᱮ ᱯᱨᱚᱛᱷᱟᱜᱚᱛ ᱵᱮᱵᱚᱥᱛᱷᱟ ᱢᱮᱱᱟᱜᱼᱟ, ᱱᱚᱣᱟ ᱠᱚ ᱡᱮᱛᱮ ᱤᱭᱩᱱᱤᱯᱷᱚᱨᱢ ᱥᱤᱵᱤᱞ ᱠᱳᱰ ᱛᱮ ᱪᱟᱵᱟᱭᱟ᱾ ᱢᱤᱫᱴᱤᱡ ᱮᱠᱴ ᱛᱮᱜᱮ ᱡᱮᱛᱮᱭᱟᱜ ᱮᱠᱴ ᱪᱟᱵᱟᱭᱟ᱾ ᱚᱱᱟ ᱦᱮᱡ ᱡᱟᱝᱱᱟ, ᱚᱱᱟ ᱤᱭᱩᱱᱤᱯᱷᱚᱨᱢ ᱥᱤᱵᱤᱞ ᱠᱳᱰ ᱦᱮᱡ ᱮᱱᱟ, ᱥᱚᱢᱟᱱ ᱟᱪᱟᱨ ᱥᱚᱝᱦᱤᱛᱟ, ᱤᱱᱟᱹ ᱠᱷᱟᱱ ᱫᱚ ᱟᱵᱚᱣᱟᱜ ᱡᱟᱦᱟᱸ ᱜᱮ ᱱᱚᱣᱟ ᱨᱩᱲᱤᱜᱟᱛ ᱵᱮᱵᱚᱥᱛᱷᱟ ᱢᱮᱱᱟᱜᱼᱟ, ᱡᱟᱦᱟᱸ ᱜᱮ ᱡᱟᱦᱮᱨ ᱰᱟᱝᱨᱤ ᱢᱮᱱᱟᱜᱼᱟ, ᱢᱟᱜ ᱢᱚᱬᱮ ᱛᱟᱵᱚᱱ ᱢᱮᱱᱟᱜᱼᱟ, ᱱᱚᱣᱟ ᱠᱚ ᱡᱮᱛᱮ ᱯᱨᱚᱛᱤᱵᱚᱱᱫᱷ ᱞᱟᱜᱟᱜᱼᱟ᱾ ᱟᱹᱰᱤ ᱢᱟᱨᱟᱝ ᱠᱷᱟᱛᱟᱨᱱᱟᱠ ᱢᱤᱫᱴᱤᱡ, ᱵᱟᱠᱚ ᱢᱮᱱᱟ, ᱚᱱᱟ ᱵᱟᱹᱨᱰᱩ ᱦᱤᱡᱩᱜ ᱠᱟᱱᱟ᱾ ᱞᱮᱠᱤᱱ ᱟᱵᱚᱨᱮᱱ ᱚᱞ ᱯᱟᱲᱦᱟᱣ ᱟᱹᱠᱤᱞ ᱜᱮᱭᱟᱱᱟᱱ ᱠᱚ, ᱪᱟᱦᱮ ᱯᱚᱞᱤᱴᱤᱥᱤᱭᱟᱱ ᱢᱮᱱ ᱵᱤᱱ, ᱪᱟᱦᱮ ᱰᱚᱠᱴᱚᱨ ᱤᱧᱡᱤᱱᱤᱭᱟᱨ ᱢᱮᱱ ᱵᱤᱱ, ᱪᱟᱦᱮ ᱡᱟᱦᱟᱸᱭ ᱜᱮ ᱥᱚᱢᱟᱡᱽ ᱨᱮᱱ ᱠᱟᱹᱢᱤᱭᱟᱹ ᱠᱚ, ᱱᱚᱣᱟ ᱤᱫᱤ ᱠᱟᱛᱮ ᱠᱷᱟᱛᱨᱟ ᱫᱚ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱟᱹᱞᱤᱧ ᱢᱟ ᱱᱚᱣᱟ ᱞᱤᱧ ᱯᱟᱲᱦᱟᱣᱟ, ᱞᱤᱧ ᱧᱮᱞᱟ, ᱟᱨ ᱚᱱᱟ ᱞᱤᱧ ᱨᱤᱭᱮᱞᱟᱭᱤᱡᱟ, ᱤᱱᱟᱹ ᱠᱷᱟᱱ ᱞᱤᱧ ᱧᱮᱞᱟ ᱡᱮ ᱟᱵᱚ ᱟᱹᱫᱤᱢ ᱟᱹᱫᱤᱵᱟᱹᱥᱤ ᱥᱚᱢᱟᱡᱽ ᱟᱨ ᱛᱤᱱᱟᱹᱜ ᱫᱤᱱ ᱵᱟᱧᱪᱟᱣ ᱵᱚᱱ ᱫᱚᱦᱚ ᱫᱟᱲᱮᱭᱟᱜᱼᱟ᱾ ᱢᱟᱱᱮ ᱟᱹᱰᱤ, ᱢᱟᱱᱮ ᱪᱤᱱᱛᱟᱹ ᱨᱮᱱᱟᱜ ᱵᱤᱥᱚᱭ ᱠᱟᱱᱟ, ᱟᱹᱰᱤ ᱪᱤᱱᱛᱟᱹ ᱨᱮᱱᱟᱜ ᱵᱤᱥᱚᱭ ᱠᱟᱱᱟ᱾ ᱟᱨ ᱱᱚᱣᱟ ᱨᱮᱥᱤᱭᱳ ᱨᱮ ᱟᱵᱚ ᱱᱚᱣᱟ ᱡᱟᱦᱟᱸ ᱠᱷᱟᱛᱨᱟ ᱦᱤᱡᱩᱜ ᱠᱟᱱᱟ, ᱱᱤᱛᱚᱜ ᱱᱚᱰᱮ ᱦᱟᱹᱨᱤᱡ ᱫᱟᱜ ᱥᱮᱴᱮᱨ ᱟᱠᱟᱱᱟ ᱦᱚᱴᱚᱜ ᱨᱮ, ᱢᱟᱱᱮ ᱢᱩ ᱥᱮᱴᱮᱨᱚᱜ ᱟᱹᱰᱤ ᱫᱮᱨᱤ ᱫᱚ ᱵᱟᱹᱱᱩᱜ ᱟᱱᱟ᱾ ᱞᱮᱠᱤᱱ ᱟᱵᱚᱨᱮᱱ ᱡᱩᱣᱟᱹᱱ ᱠᱚᱲᱟ ᱠᱚ, ᱡᱩᱣᱟᱹᱱ ᱠᱩᱲᱤ ᱠᱚ, ᱠᱚᱞᱮᱡᱽ ᱯᱟᱹᱴᱷᱩᱣᱟᱹ ᱠᱚᱲᱟ ᱠᱩᱲᱤ ᱠᱚ ᱱᱤᱛᱚᱜ ᱦᱟᱹᱨᱤᱡ ᱱᱚᱣᱟ ᱠᱷᱟᱛᱨᱟ ᱫᱚ ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱠᱚᱞᱮᱡᱽ ᱠᱚᱨᱮ ᱯᱷᱟᱝᱥᱚᱱ ᱦᱩᱭᱩᱜ ᱠᱟᱱᱟ, ᱨᱚᱢᱚᱡᱽ ᱮᱫᱟ ᱠᱚ, ᱨᱟᱹᱥᱠᱟᱹᱭ ᱮᱫᱟ ᱠᱚ, ᱮᱱᱮᱡ ᱥᱮᱨᱮᱧ ᱮᱫᱟ ᱠᱚ᱾ ᱱᱤᱛᱚᱜ ᱦᱟᱹᱨᱤᱡ ᱛᱚ ᱟᱹᱞᱤᱧᱟᱜ ᱚᱠᱟ, ᱟᱹᱵᱤᱱ ᱯᱩᱨᱟᱹ ᱡᱷᱟᱲᱠᱷᱚᱸᱰ, ᱵᱟᱝᱜᱟᱞ, ᱩᱲᱤᱥᱥᱟ, ᱪᱟᱦᱮ ᱪᱷᱚᱛᱛᱤᱥᱜᱚᱲ, ᱢᱚᱫᱽᱫᱷᱚ ᱯᱨᱚᱫᱮᱥ, ᱠᱚᱞᱮᱡᱽ ᱨᱮ ᱟᱹᱞᱤᱧᱟᱜ ᱯᱨᱳᱜᱨᱟᱢ ᱵᱟᱠᱚ ᱦᱟᱛᱟᱣ ᱫᱟᱲᱮᱭᱟᱜ ᱠᱟᱱᱟ ᱵᱚᱛᱚᱨ ᱛᱮ᱾ ᱪᱮᱫᱟᱜ ᱥᱮ ᱚᱸᱰᱮ ᱡᱩᱫᱤ ᱥᱤᱠᱷᱱᱟᱹᱛ ᱦᱩᱭ ᱟᱠᱟᱱ ᱠᱷᱟᱱ ᱢᱤᱫᱴᱤᱡ ᱨᱮᱰᱤᱠᱟᱞ ᱪᱮᱧᱡᱽ ᱦᱩᱭ ᱫᱟᱲᱮᱭᱟᱜᱼᱟ ᱟᱹᱫᱤᱢ ᱠᱚ ᱪᱮᱛᱟᱱ ᱨᱮ᱾ ᱟᱹᱫᱤᱢ ᱠᱚᱣᱟᱜ ᱨᱮᱰᱤᱠᱟᱞ ᱪᱮᱧᱡᱽ ᱦᱩᱭᱩᱜᱼᱟ᱾ ᱪᱮᱫᱟᱜ ᱥᱮ ᱜᱩᱞᱢᱟᱞ ᱫᱚ ᱠᱚᱞᱮᱡᱽ ᱠᱷᱚᱱ ᱠᱚ ᱜᱩᱞᱢᱟᱞᱮᱫ ᱠᱚᱣᱟ ᱟᱵᱚᱨᱮᱱ ᱥᱴᱩᱰᱮᱱᱴ ᱠᱚ᱾ ᱩᱱᱠᱩ ᱚᱱᱟ ᱥᱚᱝᱵᱤᱫᱷᱟᱱ ᱨᱮᱱᱟᱜ ᱱᱚᱝᱠᱟᱱᱟᱜ ᱜᱮᱭᱟᱱ ᱠᱚ ᱮᱢᱟ ᱠᱚ ᱠᱟᱱᱟ, ᱪᱟᱦᱮ ᱡᱟᱦᱟᱸ ᱥᱚᱝᱵᱤᱫᱷᱟᱱ ᱛᱮᱦᱮᱧ ᱚᱠᱟ ᱞᱮᱠᱟᱨᱮ ᱵᱷᱟᱭᱳᱞᱮᱥᱚᱱ ᱦᱩᱭᱩᱜ ᱠᱟᱱᱟ ᱚᱱᱟ ᱨᱮᱱᱟᱜ ᱠᱚ ᱪᱟᱨᱪᱟᱭᱮᱫᱼᱟ᱾ ᱵᱟᱥ ᱨᱟᱹᱥᱠᱟᱹ ᱨᱚᱢᱚᱡᱽ ᱨᱮᱱᱟᱜ ᱠᱚ ᱪᱟᱨᱪᱟᱭᱮᱫᱟ ᱜᱤᱫᱽᱨᱟᱹ ᱠᱚ, ᱱᱟ ᱠᱮᱨᱤᱭᱟᱨ ᱨᱮᱱᱟᱜ ᱠᱚ ᱪᱟᱨᱪᱟ ᱫᱟᱲᱮᱭᱟᱜ ᱠᱟᱱᱟ, ᱪᱮᱫ ᱦᱚᱸ ᱵᱟᱝ᱾ ᱟᱫᱚ ᱟᱹᱰᱤ ᱟᱹᱞᱤᱧ ᱱᱚᱣᱟ ᱠᱚᱞᱤᱧ ᱯᱟᱲᱦᱟᱣ ᱠᱷᱟᱱ ᱚᱱᱮ ᱮᱠᱞᱟ ᱨᱮ ᱟᱹᱰᱤ ᱤᱭᱟᱹ ᱞᱤᱧ ᱵᱩᱡᱷᱟᱹᱣᱟ, ᱥᱚᱠ ᱞᱤᱧ ᱵᱩᱡᱷᱟᱹᱣᱟ ᱠᱤ ᱤᱫᱩ ᱥᱚᱢᱟᱡᱽ ᱨᱮ ᱛᱮᱦᱮᱧ ᱤᱧ ᱡᱟᱦᱟᱸ ᱥᱚᱢᱚᱭ ᱤᱧ ᱮᱢ ᱮᱫᱟ, ᱤᱧ ᱫᱚ ᱟᱹᱰᱤ ᱥᱮᱠᱨᱤᱯᱷᱟᱭᱤᱥ ᱠᱟᱛᱮ ᱱᱚᱣᱟ ᱥᱚᱢᱚᱭ ᱤᱧ ᱮᱢ ᱮᱫᱟ᱾ ᱟᱹᱞᱤᱧᱟᱜ ᱫᱚ ᱥᱚᱢᱟᱡᱽ ᱯᱨᱚᱛᱤ ᱛᱮ ᱛᱮᱦᱮᱧ ᱟᱹᱞᱤᱧᱟᱜ ᱡᱟᱦᱟᱸ ᱞᱚᱥ ᱟᱠᱟᱱᱟ, ᱯᱟᱞᱮᱱ ᱚᱠᱚᱭᱟᱜ ᱦᱚᱸ ᱱᱚᱝᱠᱟ ᱫᱚ ᱯᱟᱞᱮ ᱵᱟᱭ ᱞᱚᱥ ᱟᱠᱟᱱᱟ᱾ ᱞᱮᱠᱤᱱ ᱮᱱ ᱨᱮᱦᱚᱸ ᱟᱹᱞᱤᱧ ᱵᱟᱹᱞᱤᱧ ᱦᱟᱨ ᱟᱠᱟᱱᱟ, ᱦᱟᱨᱟ ᱵᱟᱹᱞᱤᱧ ᱢᱟᱱᱟᱣ ᱟᱠᱟᱱᱟ ᱡᱮ ᱵᱟᱝᱟ, ᱠᱟᱹᱢᱤ ᱦᱩᱭᱩᱜ ᱜᱮᱭᱟ᱾ ᱡᱟᱦᱟᱸ ᱜᱮ ᱱᱩᱠᱥᱟᱱ ᱦᱩᱭᱮᱱ, ᱡᱟᱦᱟᱸ ᱜᱮ ᱤᱧᱟᱹᱜ ᱪᱮᱛᱟᱱ ᱨᱮ ᱠᱚᱪᱞᱚᱱ ᱦᱤᱡᱩᱜ ᱠᱟᱱ, ᱛᱚ ᱛᱷᱤᱨ ᱫᱚ ᱵᱟᱹᱧ ᱛᱟᱦᱮᱱᱟ᱾ ᱡᱟᱦᱟᱸ ᱛᱤᱱᱟᱹᱜ ᱜᱮ ᱟᱹᱞᱤᱧ ᱞᱤᱧ ᱫᱟᱲᱮᱭᱟᱜᱼᱟ, ᱡᱟᱦᱟᱸ ᱛᱤᱱᱟᱹᱜ ᱫᱤᱱ, ᱩᱱᱟᱹᱜ ᱫᱤᱱ ᱟᱹᱞᱤᱧ ᱦᱚᱲ ᱱᱚᱣᱟ ᱞᱤᱧ ᱵᱩᱡᱷᱟᱹᱣ ᱟᱠᱟ ᱞᱤᱧ ᱛᱟᱦᱮᱱᱟ᱾ ᱯᱟᱪᱷᱮᱱ ᱠᱤᱪᱷᱩ ᱜᱟᱱ ᱦᱚᱲ ᱠᱚ ᱟᱹᱠᱤᱞ ᱜᱮᱭᱟᱱ ᱦᱤᱡᱩᱜ ᱛᱟᱠᱚᱣᱟ, ᱮᱵᱷᱮᱱᱚᱜᱼᱟ ᱠᱚ, ᱮᱱᱠᱷᱟᱱ ᱟᱵᱚ ᱱᱚᱣᱟ ᱠᱚᱪᱞᱚᱱ ᱠᱷᱚᱱ ᱵᱚᱱ ᱚᱰᱚᱠ ᱫᱟᱲᱮᱭᱟᱜᱼᱟ ᱟᱨ ᱡᱟᱦᱟᱸ ᱱᱚᱣᱟ ᱠᱷᱟᱛᱨᱟ ᱦᱤᱡᱩᱜ ᱠᱟᱱᱟ, ᱱᱚᱣᱟ ᱵᱚᱱ ᱴᱷᱮᱞᱟᱣ ᱥᱟᱦᱟ ᱫᱟᱲᱮᱭᱟᱜᱼᱟ᱾ ᱟᱨ ᱟᱹᱵᱤᱱ ᱢᱟᱫᱽᱫᱷᱚᱢ ᱛᱮ ᱡᱟᱦᱟᱸᱭ ᱜᱮ ᱥᱟᱵᱥᱠᱨᱟᱭᱵᱟᱨ ᱢᱮᱱᱟᱜ ᱠᱚᱣᱟ ᱩᱲᱤᱥᱥᱟ ᱨᱮ ᱭᱟ ᱡᱷᱟᱲᱠᱷᱚᱸᱰ ᱨᱮ, ᱱᱚᱣᱟ ᱠᱚ ᱧᱮᱞᱟ ᱠᱤ ᱵᱟᱝᱟ, ᱛᱮᱦᱮᱧ ᱥᱟᱹᱨᱤᱜᱮ ᱥᱴᱩᱰᱮᱱᱴ ᱠᱚ ᱛᱮᱦᱮᱧ ᱚᱠᱟ ᱦᱟᱞᱚᱛ ᱨᱮ ᱢᱮᱱᱟᱜ ᱠᱚᱣᱟ᱾ ᱪᱮᱫᱟᱜ ᱥᱮ ᱟᱯᱟ ᱵᱟᱨᱮ ᱢᱟ ᱱᱚᱣᱟ ᱤᱫᱤ ᱠᱟᱛᱮᱫ ᱢᱟ ᱥᱤᱱᱥᱤᱭᱟᱨ ᱵᱟᱹᱱᱩᱜ ᱠᱚᱣᱟ ᱛᱚ᱾ ᱛᱮᱦᱮᱧ ᱟᱨᱴᱤᱠᱮᱞ 12 ᱟᱨ 13 ᱪᱮᱫ ᱮ ᱚᱞᱮᱜᱼᱟ? 12 ᱚᱞᱮ ᱠᱟᱱᱟᱭ, ᱟᱹᱵᱤᱱᱤᱡ ᱥᱴᱮᱴ ᱰᱤᱯᱷᱟᱭᱤᱱ ᱠᱟᱱᱟᱭ, ᱟᱹᱵᱤᱱᱤᱡ ᱥᱴᱮᱴ ᱫᱚ ᱟᱹᱛᱩ ᱠᱟᱱᱟᱭ, ᱱᱚᱰᱮ ᱥᱴᱮᱴ ᱰᱤᱯᱷᱟᱭᱤᱱ ᱟᱠᱟᱫ, ᱠᱟᱹᱱᱩᱱ ᱵᱮᱱᱟᱣ ᱫᱟᱲᱮᱭᱟᱜᱼᱟᱭ ᱛᱚ᱾ 13 ᱩᱱ ᱢᱟᱨᱟᱝ ᱠᱟᱛᱷᱟᱭ ᱨᱚᱲ ᱟᱠᱟᱫ, ᱞᱮᱠᱤᱱ ᱱᱚᱣᱟ ᱯᱷᱟᱱᱰᱟᱢᱮᱱᱴᱟᱞ ᱨᱟᱭᱤᱴᱥ ᱨᱮ ᱟᱹᱵᱤᱱᱟᱜ ᱥᱤᱞᱮᱵᱟᱥ ᱪᱮ ᱟᱹᱵᱤᱱᱟᱜ ᱤᱭᱩᱱᱤᱵᱷᱟᱨᱥᱤᱴᱤ ᱨᱮ ᱱᱚᱣᱟ ᱪᱮᱫᱟᱜ ᱵᱟᱠᱚ ᱤᱱᱠᱞᱩᱰ ᱟᱠᱟᱫᱼᱟ? ᱤᱱᱟᱹᱠᱷᱟᱱ ᱱᱚᱰᱮ ᱱᱩᱠᱩ ᱢᱟᱱᱩᱵᱟᱫ ᱵᱮᱵᱚᱥᱛᱷᱟ ᱣᱟᱞᱟ ᱠᱚ ᱡᱟᱦᱟᱸ ᱥᱤᱞᱮᱵᱟᱥ ᱵᱮᱱᱟᱣ ᱠᱚ, ᱩᱱᱟᱹᱜ ᱞᱚᱨᱰ ᱢᱮᱠᱚᱞᱮᱭᱟᱜ ᱡᱟᱦᱟᱸ 1860 ᱣᱟᱞᱟ ᱥᱤᱪᱪᱷᱟ ᱱᱤᱛᱤ ᱢᱮᱱᱟᱜᱼᱟ, ᱛᱮᱦᱮᱧ ᱦᱚᱸ ᱚᱱᱟ ᱜᱮ ᱞᱟᱹᱜᱩ ᱟᱠᱟᱱᱟ᱾ ᱡᱮ ᱟᱹᱫᱤᱢ ᱡᱟᱦᱟᱸᱭ ᱡᱩᱫᱤ ᱟᱢ ᱥᱟᱥᱚᱱ ᱥᱟᱱᱟᱭᱮᱫ ᱢᱮᱭᱟ, ᱤᱱᱟᱹᱠᱷᱟᱱ ᱩᱱᱤᱭᱟᱜ ᱡᱟᱦᱟᱸ ᱚᱨᱤᱡᱤᱱᱟᱞᱤᱴᱤ ᱛᱟᱭ ᱢᱮᱱᱟᱜᱼᱟ, ᱚᱱᱟ ᱚᱨᱤᱡᱤᱱᱟᱞᱤᱴᱤ ᱫᱚ ᱟᱞᱚᱢ ᱞᱟᱹᱭ ᱟᱭᱟ᱾ ᱚᱱᱟᱛᱮ ᱡᱮᱛᱮ ᱜᱮ ᱠᱟᱹᱡ ᱠᱟᱹᱡ ᱜᱮᱠᱚ ᱯᱟᱲᱦᱟᱣᱟ ᱠᱚᱞᱮᱡᱽ ᱨᱮᱦᱚᱸ᱾ ᱢᱟᱱᱮ ᱮᱴᱟᱜ ᱮᱴᱟᱜ ᱠᱚ ᱯᱟᱲᱦᱟᱣ ᱢᱮᱭᱟ, ᱡᱟᱦᱟᱸ ᱟᱹᱵᱤᱱᱟᱜ ᱞᱟᱹᱠᱛᱤ ᱵᱟᱹᱱᱩᱜ ᱟᱱᱟ, ᱚᱱᱟ ᱠᱚ ᱯᱟᱲᱦᱟᱣᱟ᱾ ᱢᱟᱱᱮ ᱟᱹᱫᱤᱵᱟᱹᱥᱤ ᱠᱮ ᱡᱟᱦᱟᱸ ᱞᱮᱠᱟᱨᱮ ᱩᱱᱤᱭᱟᱜ ᱟᱡᱟᱜ ᱯᱷᱟᱱᱰᱟᱢᱮᱱᱴᱟᱞ ᱨᱟᱭᱤᱴᱥ ᱛᱟᱭ ᱡᱟᱦᱟᱸ ᱞᱮᱠᱟᱨᱮ ᱵᱷᱟᱭᱳᱞᱮᱥᱚᱱᱚᱜᱼᱟ ᱛᱟᱭ, ᱚᱱᱟ ᱠᱚ ᱯᱟᱲᱦᱟᱣ ᱠᱟᱱᱟ᱾ ᱤᱱᱟᱹᱠᱷᱟᱱ ᱟᱵᱚ ᱟᱹᱫᱤᱵᱟᱹᱥᱤ ᱜᱤᱫᱽᱨᱟᱹ ᱫᱚ ᱩᱱᱟᱹᱜ ᱫᱚ, ᱟᱹᱞᱤᱧ ᱢᱟ ᱱᱚᱣᱟ ᱜᱨᱮᱡᱩᱭᱮᱥᱚᱱ ᱯᱚᱨᱮ ᱞᱤᱧ ᱯᱟᱲᱦᱟᱣᱮᱫᱼᱟ ᱥᱮ, ᱛᱚᱵᱮ ᱮᱱᱟᱝ ᱞᱤᱧ ᱴᱷᱤᱠᱟᱹ ᱟᱠᱟᱫᱼᱟ᱾ ᱟᱫᱚ ᱤᱱᱟᱹᱠᱷᱟᱱ ᱜᱨᱮᱡᱩᱭᱮᱥᱚᱱ ᱦᱟᱹᱨᱤᱡ ᱫᱚ ᱱᱚᱣᱟ ᱠᱚᱫᱚ ᱧᱟᱢ ᱦᱚᱸ ᱵᱟᱭ ᱧᱟᱢᱟ, ᱡᱟᱵ ᱛᱟᱠ ᱢᱤᱫᱴᱤᱡ ᱦᱚᱲ ᱩᱱᱤ ᱥᱟᱶ ᱵᱟᱭ ᱱᱚᱝᱠᱟ ᱰᱤᱥᱠᱟᱥᱟ, ᱡᱟᱦᱟᱸ ᱨᱮ ᱢᱤᱴᱤᱝ ᱢᱤᱪᱷᱤᱞ ᱵᱟᱭ ᱦᱩᱭᱩᱜᱼᱟ, ᱩᱱᱠᱩᱣᱟᱜ ᱥᱮᱢᱤᱱᱟᱨ ᱴᱨᱮᱱᱤᱝ ᱯᱨᱳᱜᱨᱟᱢ ᱵᱟᱭ ᱦᱩᱭᱩᱜᱼᱟ, ᱩᱱ ᱵᱷᱳᱨ ᱫᱚ ᱟᱵᱚᱨᱮᱱ ᱜᱤᱫᱽᱨᱟᱹ ᱫᱚ ᱱᱚᱣᱟ ᱠᱚᱫᱚ, ᱱᱤᱛᱚᱜᱟᱜ ᱭᱟᱝ ᱡᱮᱱᱟᱨᱮᱥᱚᱱ ᱜᱤᱫᱽᱨᱟᱹ ᱵᱟᱝ ᱠᱚ ᱴᱷᱤᱠᱟᱹ ᱫᱟᱲᱮᱭᱟᱜᱼᱟ᱾ ᱟᱨ ᱱᱚᱣᱟ ᱱᱩᱱᱟᱹᱜ ᱤᱢᱯᱚᱨᱴᱮᱱᱴ ᱡᱤᱱᱤᱥ ᱠᱟᱱᱟ, ᱟᱨ ᱱᱚᱣᱟ ᱤᱢᱯᱚᱨᱴᱮᱱᱴ ᱡᱤᱱᱤᱥ ᱜᱮᱠᱚ ᱟᱭᱥᱳᱞᱮᱴ ᱟᱠᱟᱫᱼᱟ, ᱟᱭᱥᱳᱞᱮᱴ ᱟᱠᱟᱫᱼᱟ᱾ ᱟᱨ ᱚᱱᱟ ᱠᱷᱟᱹᱛᱤᱨ ᱛᱮ ᱛᱮᱦᱮᱧ ᱟᱵᱚᱨᱮᱱ ᱜᱤᱫᱽᱨᱟᱹ ᱫᱚ ᱡᱮᱛᱮ ᱞᱮᱠᱟᱱᱟᱜ ᱨᱟᱭᱤᱴᱥ ᱩᱱᱠᱩ ᱚᱱᱮ ᱟᱠᱚᱣᱟᱜ ᱴᱷᱮᱱ ᱠᱷᱚᱱ ᱚᱱᱟ ᱥᱟᱦᱟᱜ ᱠᱟᱱᱟ, ᱵᱟᱠᱚ ᱧᱟᱢᱮᱫᱼᱟ᱾ ᱟᱪᱪᱷᱟ, ᱱᱚᱣᱟ ᱡᱮ ᱫᱚᱥᱟᱨ ᱠᱩᱠᱞᱤ ᱥᱮᱫ ᱞᱤᱧ ᱪᱟᱞᱟᱜᱼᱟ᱾ ᱟᱪᱪᱷᱟ, 13(3) ᱪᱮᱫ ᱮ ᱢᱮᱱᱟ? 13(3) ᱫᱚ ᱱᱚᱣᱟᱭ ᱢᱮᱱᱮᱫᱼᱟ, 13(3) ᱨᱮᱱᱟᱜ ᱟᱥᱚᱞ ᱢᱮᱱ ᱡᱤᱱᱤᱥ ᱫᱚ ᱟᱹᱰᱤ ᱥᱮᱫᱟᱭ, ᱢᱟᱱᱮ ᱢᱮᱱ ᱞᱮᱠᱷᱟᱱ ᱫᱚ ᱦᱟᱱᱮ 2007 ᱠᱚᱨᱮ ᱠᱷᱚᱱ ᱱᱚᱣᱟ 13(3) ᱨᱮᱱᱟᱜ ᱞᱤᱧ ᱠᱟᱹᱢᱤᱭᱮᱫᱟ᱾ ᱟᱨ 13(3) ᱯᱨᱚᱛᱷᱚᱢ ᱫᱚ ᱟᱹᱞᱤᱧ ᱞᱮ ᱮᱠᱥᱯᱮᱨᱤᱢᱮᱱᱴ ᱠᱮᱜᱼᱟ, ᱟᱹᱞᱤᱧ ᱱᱚᱰᱮ ᱴᱟᱴᱟ ᱨᱮᱱᱟᱜ ᱥᱟᱨᱡᱚᱢ ᱫᱟᱜ ᱟᱹᱛᱩ ᱨᱮᱜᱮ᱾ ᱟᱨ ᱚᱱᱟ ᱫᱚ ᱦᱩᱭᱩᱜ ᱠᱟᱱᱟ, ᱯᱨᱚᱛᱷᱚᱢ ᱫᱚ 13(3) ᱛᱮ ᱟᱹᱞᱤᱧ ᱡᱮ ᱡᱟᱦᱟᱸ ᱡᱮ ᱚᱥᱳᱠ ᱥᱛᱚᱢᱵᱷ ᱡᱟᱦᱟᱸ ᱡᱮ ᱯᱩᱭᱥᱟᱹ ᱨᱮᱵᱚᱱ ᱧᱮᱞᱮᱜᱼᱟ ᱪᱷᱟᱯᱟ, ᱱᱚᱱ ᱡᱩᱰᱤᱥᱤᱭᱟᱞ ᱥᱴᱟᱢᱯ ᱨᱮᱵᱚᱱ ᱧᱮᱞᱮᱜᱼᱟ ᱪᱷᱟᱯᱟ, ᱦᱮᱸ ᱪᱮ? ᱟᱫᱚ ᱟᱹᱞᱤᱧ ᱱᱚᱣᱟ ᱪᱷᱟᱯᱟ ᱞᱤᱧ ᱤᱭᱩᱡᱽ, ᱢᱟᱱᱮ ᱚᱱᱟ ᱞᱤᱧ ᱵᱮᱵᱷᱟᱨ ᱞᱤᱧ ᱟᱹᱜᱩ ᱠᱮᱜᱼᱟ᱾ ᱟᱨ ᱚᱱᱟ ᱵᱮᱵᱷᱟᱨ ᱨᱤᱧ ᱟᱹᱜᱩ ᱠᱮᱜᱼᱟ ᱡᱮ ᱥᱟᱹᱨᱤᱜᱮ ᱡᱮ ᱟᱵᱚ ᱱᱚᱰᱮ ᱡᱟᱦᱟᱸᱭ ᱚᱞᱮᱜᱼᱟ 13(3) ᱠᱟ ᱨᱮ, ᱡᱮ ᱵᱷᱟᱨᱚᱛ ᱨᱮᱱᱟᱜ ᱡᱟᱦᱟᱸ ᱜᱮ ᱵᱮᱵᱚᱥᱛᱷᱟ ᱢᱮᱱᱟᱜᱼᱟ, ᱚᱱᱟ ᱵᱮᱵᱚᱥᱛᱷᱟ ᱨᱮ ᱢᱟᱱᱮ ᱚᱞᱮᱜᱼᱟ ᱡᱮ ᱵᱤᱫᱷᱤ ᱠᱮ ᱚᱱᱛᱚᱨᱜᱚᱛ, ᱢᱟᱱᱮ ᱠᱟᱹᱱᱩᱱᱟᱜ ᱵᱷᱤᱛᱤᱨ ᱨᱮ, ᱢᱟᱱᱮ ᱡᱟᱦᱟᱸ ᱛᱤᱱᱟᱹᱜ ᱵᱷᱟᱨᱚᱛ ᱨᱮᱱᱟᱜ ᱢᱟᱱᱮ ᱨᱟᱡᱽ ᱪᱷᱮᱛᱨᱚ ᱢᱮᱱᱟᱜᱼᱟ, ᱚᱱᱟᱨᱮ ᱡᱟᱦᱟᱸ ᱡᱮ ᱠᱟᱹᱱᱩᱱ ᱨᱮᱱᱟᱜ ᱫᱟᱲᱮ ᱫᱚ ᱪᱮᱫ ᱪᱮᱫ ᱠᱚ ᱢᱮᱱᱟ,